ᱥᱟᱱᱟᱢ ᱠᱚᱜᱮ ᱡᱚᱦᱟᱨ᱾ ᱛᱚ ᱛᱮᱦᱮᱧᱟᱜ ᱴᱚᱯᱤᱠ ᱫᱚ ᱟᱨ ᱢᱤᱫ ᱡᱚᱠᱷᱟ ᱠᱩᱲᱤ ᱜᱤᱫᱽᱨᱟᱹ ᱠᱚ, ᱵᱤᱴᱤ ᱜᱤᱫᱽᱨᱟᱹ ᱠᱚ ᱞᱟᱹᱜᱤᱫ ᱜᱤᱧ ᱟᱹᱜᱩ ᱟᱠᱟᱫᱼᱟ᱾ ᱛᱚ ᱟᱹᱰᱤᱜᱟᱱ ᱡᱚᱴᱟᱣ ᱠᱩᱲᱤ ᱠᱚ ᱥᱟᱶ, ᱤᱧᱨᱮᱱ ᱡᱟᱦᱟᱸ ᱛᱤᱱᱟᱹᱜ ᱯᱷᱨᱮᱱᱰ ᱥᱟᱨᱠᱮᱞ ᱢᱮᱱᱟᱜ ᱠᱚᱣᱟ, ᱩᱱᱠᱩ ᱠᱚ ᱥᱟᱶ ᱠᱟᱛᱷᱟ ᱵᱟᱲᱟ ᱛᱮ ᱡᱟᱦᱟᱸ ᱛᱤᱱᱟᱹᱜ ᱤᱧᱤᱧ ᱵᱟᱲᱟᱭ ᱠᱮᱜᱼᱟ, ᱡᱟᱦᱟᱸ ᱛᱤᱱᱟᱹᱜ ᱤᱧ ᱵᱩᱡᱷᱟᱹᱣ ᱠᱮᱜᱼᱟ, ᱤᱱᱟᱹ ᱜᱮ ᱱᱟᱦᱟᱜ ᱤᱧ ᱥᱚᱫᱚᱨᱮᱜᱼᱟ᱾ ᱛᱚ ᱪᱚᱞᱚ ᱵᱚᱱ ᱥᱴᱟᱨᱴ᱾ ᱛᱚ ᱠᱩᱲᱤ ᱦᱚᱯᱚᱱ ᱫᱚ ᱵᱟᱵᱚ ᱠᱚᱢᱡᱳᱨᱟ, ᱠᱚᱢᱡᱳᱨ ᱠᱚ ᱵᱮᱱᱟᱣ ᱟᱠᱟᱫ ᱵᱚᱱᱟ᱾ ᱢᱟᱱᱮ ᱟᱵᱚ ᱚᱲᱟᱜ ᱠᱚᱨᱮᱱᱟᱜ ᱢᱟᱦᱚᱞ ᱜᱮ ᱚᱱᱠᱟ ᱠᱚ ᱵᱮᱱᱟᱣ ᱟᱠᱟᱫᱼᱟ ᱡᱮ ᱠᱩᱲᱤ ᱦᱚᱯᱚᱱ ᱫᱚ ᱚᱲᱟᱜ ᱵᱷᱤᱛᱤᱨ ᱨᱮᱜᱮ ᱵᱚᱱ ᱛᱟᱦᱮᱱ ᱢᱟ᱾ ᱟᱨ ᱡᱟᱦᱟᱱᱟᱜ ᱚᱲᱟᱜ ᱠᱚᱨᱮᱱᱟᱜ ᱯᱷᱟᱭᱥᱟᱞᱟ, ᱡᱟᱦᱟᱸ ᱡᱮ ᱠᱳᱱᱳᱥᱤ ᱤᱭᱟᱹ ᱨᱮᱱᱟᱜ ᱟᱵᱚ ᱵᱟᱵᱚ ᱦᱟᱛᱟᱣ ᱟᱠᱟᱫᱼᱟ᱾ ᱟᱨ ᱦᱟᱛᱟᱣ ᱨᱮᱱᱟᱜ ᱫᱟᱣ ᱦᱚᱸ ᱵᱟᱠᱚ ᱮᱢ ᱟᱠᱟᱫ ᱵᱚᱱᱟ, ᱠᱷᱩᱵ ᱠᱚᱢ ᱚᱲᱟᱜ ᱨᱮ ᱫᱟᱣ ᱠᱚ ᱮᱢᱟ ᱠᱚᱣᱟ ᱠᱚ᱾ ᱛᱚ ᱜᱤᱫᱽᱨᱟᱹ ᱠᱷᱚᱱᱟᱜ ᱜᱮ ᱟᱵᱚᱣᱟᱜ ᱫᱚ ᱟᱫᱚᱛ ᱵᱟᱹᱪᱩᱜ ᱟᱱᱟ ᱡᱟᱦᱟᱱᱟᱜ ᱡᱤᱱᱤᱥ ᱨᱮᱱᱟᱜ ᱰᱤᱥᱤᱥᱚᱱ ᱦᱟᱛᱟᱣ ᱨᱮᱱᱟᱜ᱾ ᱛᱚ ᱚᱱᱟ ᱠᱷᱟᱹᱛᱤᱨ ᱜᱮ ᱠᱩᱲᱤ ᱜᱤᱫᱽᱨᱟᱹ, ᱟᱹᱰᱤᱜᱟᱱ ᱠᱩᱲᱤ ᱜᱤᱫᱽᱨᱟᱹ ᱦᱟᱜ ᱞᱟᱭᱤᱯᱷ ᱨᱮᱱᱟᱜ ᱰᱤᱥᱤᱥᱚᱱ ᱦᱚᱸ ᱟᱠᱚ ᱚᱲᱟᱜ ᱦᱚᱲ ᱜᱮᱠᱚ ᱦᱟᱛᱟᱣ ᱟᱠᱚ᱾ ᱩᱱᱤ ᱠᱩᱲᱤ ᱜᱤᱫᱽᱨᱟᱹ ᱵᱮᱥ ᱴᱷᱤᱠᱮ ᱵᱟᱲᱟᱭᱟᱭ ᱠᱤ ᱟᱡᱟᱜ ᱞᱟᱭᱤᱯᱷ ᱨᱮ ᱪᱮᱫ ᱫᱚᱨᱠᱟᱨ, ᱟᱡ ᱪᱮᱫ ᱛᱟᱭ ᱯᱚᱥᱚᱱᱫ, ᱟᱡ ᱚᱠᱟ ᱠᱮᱨᱤᱭᱚᱨ ᱪᱩᱡᱽ ᱥᱟᱱᱟᱭᱮ ᱠᱟᱱᱟ, ᱟᱡ ᱞᱟᱭᱤᱯᱷ ᱨᱮ ᱪᱤᱞᱤ ᱵᱮᱱᱟᱣ ᱥᱟᱱᱟᱭᱮ ᱠᱟᱱᱟ, ᱟᱡ ᱪᱮᱫ ᱞᱮᱠᱟᱱᱟᱜ ᱦᱚᱨᱚᱜ ᱵᱟᱸᱫᱮ ᱯᱚᱥᱚᱱᱫᱟᱜᱼᱟᱭ, ᱡᱷᱚᱛᱚᱱᱟᱜ ᱜᱮ ᱯᱩᱨᱟᱹ ᱠᱞᱟᱨᱤᱴᱤ ᱥᱟᱞᱟᱜ ᱮ ᱵᱟᱲᱟᱭᱟ ᱡᱮ ᱤᱧᱟᱹᱜ ᱱᱚᱣᱟ ᱯᱚᱥᱚᱱᱫ ᱱᱚᱝᱠᱟ, ᱠᱤᱱᱛᱩ ᱞᱟᱹᱭ ᱨᱮᱱᱟᱜ ᱥᱟᱦᱚᱥ ᱵᱟᱹᱱᱩᱜ ᱛᱟᱭᱟ᱾ ᱟᱨ ᱡᱩᱫᱤ ᱦᱚᱸ ᱚᱠᱚᱭ ᱠᱩᱲᱤ ᱜᱤᱫᱽᱨᱟᱹ ᱞᱟᱹᱭ ᱨᱮᱱᱟᱜ ᱥᱟᱦᱚᱥ ᱢᱮᱱᱟᱜ ᱛᱟᱭᱟ, ᱛᱚ ᱩᱱᱤ ᱟᱡᱟᱜ ᱠᱟᱛᱷᱟ ᱨᱮ, ᱟᱡᱟᱜ ᱰᱤᱥᱤᱥᱚᱱ ᱨᱮ ᱴᱤᱠᱟᱹᱣ ᱵᱟᱭ ᱛᱟᱦᱮᱸ ᱫᱟᱲᱮᱭᱟᱜᱼᱟ᱾ ᱟᱨ ᱴᱤᱠᱟᱹᱣ ᱪᱮᱫᱟᱜ ᱵᱟᱭ ᱛᱟᱦᱮᱸ ᱫᱟᱲᱮᱭᱟᱜᱼᱟ? ᱠᱤ ᱠᱩᱲᱤ ᱜᱤᱫᱽᱨᱟᱹ ᱫᱚ ᱟᱹᱰᱤ ᱡᱳᱨ ᱵᱚᱱ ᱤᱢᱳᱥᱚᱱᱟᱞ ᱜᱮᱭᱟ᱾ ᱟᱨ ᱚᱱᱟ ᱤᱢᱳᱥᱚᱱᱟᱞ ᱛᱮ, ᱚᱱᱟ ᱤᱢᱳᱥᱚᱱᱟᱞ ᱤᱫᱤᱭᱟᱛᱮ ᱜᱮ ᱟᱹᱰᱤᱜᱟᱱ ᱦᱚᱲ ᱟᱠᱚᱣᱟᱜ ᱠᱟᱹᱢᱤ ᱟᱹᱰᱤ ᱟᱥᱟᱱ ᱛᱮ ᱠᱩᱲᱤ ᱜᱤᱫᱽᱨᱟᱹ ᱴᱷᱮᱱ ᱠᱷᱚᱱᱟᱜ ᱫᱚᱠᱚ ᱦᱟᱥᱚᱞ ᱫᱟᱲᱮᱭᱟᱜᱼᱟ᱾ ᱟᱨ ᱚᱱᱟ ᱤᱢᱳᱥᱚᱱᱟᱞ ᱵᱞᱮᱠᱢᱮᱞ, ᱡᱟᱦᱟᱸ ᱚᱱᱟ ᱫᱚᱵᱚᱱ ᱢᱮᱛᱟᱜ ᱠᱟᱱᱟ ᱤᱢᱳᱥᱚᱱᱟᱞ ᱵᱞᱮᱠᱢᱮᱞ ᱢᱮᱱᱛᱮ, ᱟᱨ ᱚᱱᱟ ᱵᱷᱤᱛᱤᱨ ᱨᱮᱫᱚ ᱱᱚᱣᱟ ᱥᱟᱨᱟ ᱫᱩᱱᱤᱭᱟᱹ ᱜᱮ ᱥᱟᱢᱤᱞ ᱢᱮᱱᱟᱭᱟ᱾ ᱠᱩᱲᱤ ᱜᱤᱫᱽᱨᱟᱹ ᱤᱢᱳᱥᱚᱱᱟᱞ ᱟᱛᱮ ᱠᱟᱹᱢᱤ ᱦᱟᱥᱚᱞ ᱨᱮᱫᱚ ᱱᱚᱣᱟ ᱫᱩᱱᱤᱭᱟᱹ, ᱯᱩᱨᱟᱹ ᱫᱩᱱᱤᱭᱟᱹ ᱜᱮ ᱥᱟᱢᱤᱞ ᱢᱮᱱᱟᱭᱟ᱾ ᱩᱱᱤ ᱟᱯᱱᱟᱨ ᱨᱮᱱ ᱟᱭᱳᱼᱵᱟᱵᱟ ᱠᱚ ᱦᱩᱭ ᱦᱚᱪᱚᱱᱤᱡ, ᱠᱤ ᱡᱟᱦᱟᱸ ᱱᱚᱜᱼᱚᱭ ᱨᱤᱞᱮᱥᱚᱱᱥᱤᱯ ᱨᱮᱯᱮ ᱛᱟᱦᱮᱱ ᱠᱟᱱᱟ, ᱵᱚᱭᱯᱷᱨᱮᱱᱰ ᱜᱟᱨᱞᱯᱷᱨᱮᱱᱰ ᱠᱚ ᱦᱩᱭ ᱦᱚᱪᱚᱱᱤᱡ, ᱠᱤ ᱟᱨ ᱡᱟᱦᱟᱸᱭ ᱜᱮ᱾ ᱠᱩᱲᱤ ᱜᱤᱫᱽᱨᱟᱹ ᱵᱚᱛᱚᱨ ᱦᱚᱪᱚ, ᱠᱩᱲᱤ ᱜᱤᱫᱽᱨᱟᱹ ᱴᱷᱮᱱ ᱠᱷᱚᱱᱟᱜ ᱠᱟᱹᱢᱤ ᱦᱟᱥᱚᱞ ᱫᱚ ᱟᱹᱰᱤ ᱜᱮ ᱟᱥᱟᱱ ᱜᱮᱭᱟ᱾ ᱢᱟᱱᱮ ᱡᱟᱦᱟᱸᱭ ᱨᱤᱞᱮᱥᱚᱱᱥᱤᱯ ᱨᱮᱠᱚ ᱛᱟᱦᱮᱱ ᱠᱟᱱᱟ ᱠᱚ, ᱩᱱᱠᱩ ᱠᱚᱲᱟ ᱜᱤᱫᱽᱨᱟᱹ ᱠᱚᱦᱚᱸ, ᱩᱱᱠᱩ ᱩᱱᱟᱹᱜ ᱪᱮᱦᱨᱟ ᱮᱲᱮ ᱨᱚᱲ ᱟᱛᱮ, ᱩᱱᱟᱹᱜ ᱪᱮᱦᱨᱟ ᱫᱩᱞᱟᱹᱲ ᱨᱚᱲ ᱟᱛᱮ, ᱠᱤ ᱟᱨᱮ ᱦᱤᱡᱩᱜ ᱠᱟᱱ ᱫᱤᱱ ᱨᱮᱢᱟ, ᱦᱟᱯᱮᱱ ᱫᱤᱱ ᱨᱮᱢᱟ ᱟᱞᱟᱝ ᱠᱟᱱ ᱜᱮᱫᱚ ᱞᱟᱝ, ᱦᱮᱸ? ᱤᱧ ᱢᱟ ᱟᱢ ᱮᱨᱟ ᱢᱮᱱᱛᱮᱧ ᱢᱟᱱᱟᱣ ᱴᱷᱤᱠ ᱠᱟᱜ ᱢᱮᱭᱟ, ᱟᱢ ᱪᱮᱫ ᱤᱧ ᱵᱟᱢ ᱯᱟᱹᱛᱭᱟᱹᱣᱟᱹᱧ ᱠᱟᱱᱛᱮ? ᱚᱱᱠᱟ ᱞᱟᱹᱭ ᱟᱛᱮ ᱟᱠᱚ ᱥᱟᱞᱟᱜ ᱵᱟᱹᱲᱤᱡ ᱥᱟᱹᱜᱟᱹᱭ ᱦᱚᱸᱠᱚ ᱫᱚᱦᱚᱭᱮᱫᱼᱟ ᱵᱟᱯᱞᱟ ᱢᱟᱲᱟᱝ ᱨᱮ, ᱟᱨ ᱱᱤᱭᱩᱰ ᱯᱤᱠᱪᱟᱨ ᱠᱚᱦᱚᱸ ᱠᱚ ᱠᱚᱭᱮᱫ ᱠᱚᱣᱟ, ᱛᱟᱭᱚᱢ ᱛᱮ ᱵᱞᱮᱠᱢᱮᱞᱮᱫ ᱠᱚᱣᱟ ᱠᱚ᱾ ᱟᱨ ᱚᱱᱠᱟ ᱜᱮ ᱟᱭᱳ ᱵᱟᱵᱟ ᱦᱚᱸ, ᱚᱞ ᱯᱟᱲᱦᱟᱣ ᱛᱮ ᱪᱮᱫ ᱮᱢ ᱪᱤᱠᱟᱹᱭᱟ, ᱟᱢᱟᱜ ᱵᱮᱥ ᱚᱲᱟᱜ ᱨᱮᱞᱮ ᱡᱟᱶᱟᱭ ᱢᱮᱭᱟ᱾ ᱟᱨ ᱡᱩᱫᱤ ᱦᱚᱸ ᱠᱩᱲᱤ ᱜᱤᱫᱽᱨᱟᱹ ᱡᱤᱫ ᱠᱮᱫ ᱜᱮᱭᱟᱭ, ᱛᱚᱠᱷᱚᱱ ᱠᱚ ᱟᱫᱚ ᱨᱚᱲ ᱠᱚ ᱮᱦᱚᱵ ᱠᱟᱜ ᱠᱚ᱾ ᱠᱩᱲᱤ ᱜᱤᱫᱽᱨᱟᱹ ᱡᱮᱦᱮᱛᱩ ᱤᱢᱳᱥᱚᱱᱟᱞᱚᱜ ᱟᱭ ᱟᱹᱰᱤ ᱡᱳᱨ, ᱛᱚ ᱨᱚᱲ ᱱᱚᱝᱠᱟ ᱠᱚ ᱮᱦᱚᱵᱟᱠᱚ, ᱱᱩᱭ ᱠᱩᱲᱤ ᱜᱤᱫᱽᱨᱟᱹ ᱢᱟ ᱟᱹᱞᱤᱧᱟᱜ ᱧᱩᱛᱩᱢᱮ ᱠᱷᱟᱨᱟᱯᱮᱜᱼᱟ, ᱢᱟᱱᱮ ᱟᱡ ᱥᱟᱢᱟᱝ ᱨᱮ ᱟᱸᱡᱚᱢ ᱟᱸᱡᱚᱢ ᱟᱛᱮ ᱟᱹᱞᱤᱧᱟᱜ ᱠᱟᱛᱷᱟ ᱵᱟᱭ ᱟᱸᱡᱚᱢᱮᱜᱼᱟᱭ, ᱟᱹᱞᱤᱧᱟᱜ ᱛᱤ ᱠᱷᱚᱱᱟᱜ ᱯᱩᱪᱩᱡ ᱮᱱᱟᱭ᱾ ᱛᱚ ᱠᱩᱲᱤ ᱜᱤᱫᱽᱨᱟᱹ ᱛᱤᱱᱟᱹᱜ ᱮ ᱥᱟᱦᱟᱣᱟᱭ, ᱟᱡᱟᱜ ᱢᱚᱱᱮ ᱪᱮᱫ ᱮ ᱞᱟᱹᱭᱟ ᱠᱤ ᱤᱧ ᱞᱟᱹᱜᱤᱫ ᱦᱚᱲ ᱠᱚᱥᱴᱚ ᱟᱞᱚ ᱠᱚ ᱧᱟᱢ ᱢᱟ, ᱦᱮᱸ ᱥᱮ? ᱛᱚ ᱠᱩᱲᱤ ᱜᱤᱫᱽᱨᱟᱹ ᱠᱚ ᱢᱤᱫᱴᱟᱝ ᱠᱟᱛᱷᱟ ᱩᱭᱦᱟᱹᱨ ᱫᱚᱦᱚ ᱠᱟᱜ ᱯᱮ, ᱟᱯᱮ ᱡᱟᱦᱟᱸ ᱛᱤᱱᱟᱹᱜ ᱜᱮ ᱤᱢᱳᱥᱚᱱᱟᱞ ᱯᱮ ᱦᱩᱭ ᱠᱚᱜ ᱨᱮᱦᱚᱸ, ᱟᱯᱮᱭᱟᱜ ᱢᱚᱱᱮ ᱵᱷᱤᱛᱤᱨ ᱨᱮ ᱯᱩᱨᱟᱹ ᱦᱩᱞᱩᱠ ᱵᱩᱞᱩᱠ ᱯᱮ ᱵᱩᱡᱷᱟᱹᱣ ᱜᱚᱫ ᱨᱮᱦᱚᱸ ᱠᱚᱥᱴᱚ ᱛᱮ, ᱠᱤ ᱤᱧ ᱞᱟᱹᱜᱤᱫ ᱛᱮ ᱢᱤᱫᱴᱟᱝ ᱦᱚᱲ ᱠᱚᱥᱴᱚᱭ ᱧᱟᱢᱮᱜᱼᱟᱭ, ᱤᱧ ᱞᱟᱹᱜᱤᱫ ᱛᱮ ᱚᱲᱟᱜ ᱨᱮ ᱚᱥᱟᱱᱛᱤᱜ ᱠᱟᱱᱟ, ᱠᱤᱱᱛᱩ ᱡᱩᱫᱤ ᱟᱯᱮᱭᱟᱜ ᱵᱷᱤᱡᱚᱱ ᱟᱨ ᱟᱯᱮ ᱢᱟᱱᱮ ᱠᱮᱨᱤᱭᱚᱨ ᱵᱮᱱᱟᱣ ᱞᱟᱹᱜᱤᱫ ᱯᱩᱨᱟᱹ ᱠᱮᱨᱤᱭᱚᱨ ᱤᱫᱤᱭᱟᱛᱮ ᱢᱟᱨᱟᱝ ᱜᱮᱛᱟ ᱯᱮᱭᱟ ᱠᱩᱠᱢᱩ, ᱤᱱᱟᱹ ᱠᱷᱟᱱ ᱫᱚ ᱚᱱᱟ ᱠᱟᱹᱴᱤᱡ ᱠᱟᱹᱴᱤᱡ ᱤᱢᱳᱥᱚᱱᱟᱞ ᱤᱭᱟᱹ ᱠᱚᱛᱮ ᱫᱚ ᱟᱞᱚᱯᱮ ᱛᱚᱨᱚᱲᱟᱜᱼᱟ᱾ ᱟᱨ ᱚᱱᱟ ᱢᱟ ᱵᱟᱝ ᱞᱟᱹᱭᱚᱜᱚᱜᱼᱟ, ᱢᱟᱱᱮ ᱞᱟᱭᱤᱯᱷ ᱨᱮ ᱪᱮᱫ ᱢᱮᱱᱟᱜᱼᱟ ᱢᱮᱱᱛᱮ᱾ ᱡᱩᱫᱤ ᱡᱟᱦᱟᱸ ᱛᱤᱱᱟᱹᱜ ᱫᱷᱟᱹᱵᱤᱡ ᱟᱯᱮᱭᱟᱜ ᱥᱟᱦᱟᱣ ᱵᱷᱤᱛᱤᱨ ᱨᱮ ᱢᱮᱱᱟᱜ ᱜᱮᱭᱟ, ᱠᱟᱛᱷᱟ ᱯᱮ ᱥᱟᱦᱟᱣ ᱫᱟᱲᱮᱭᱟᱜ ᱜᱮᱭᱟ, ᱤᱱᱟᱹᱜ ᱫᱷᱟᱹᱵᱤᱡ ᱫᱚ ᱟᱞᱚᱯᱮ ᱨᱟᱹᱯᱩᱫᱚᱜᱼᱟ ᱟᱨ ᱟᱯᱮᱭᱟᱜ ᱠᱮᱨᱤᱭᱚᱨ ᱵᱮᱱᱟᱣ ᱨᱮᱜᱮ ᱪᱮᱥᱴᱟᱭ ᱯᱮ᱾ ᱪᱮᱫᱟᱜ ᱥᱮ ᱱᱚᱣᱟ ᱦᱩᱭᱩᱜ ᱠᱟᱱᱟ, ᱱᱤᱛᱚᱜ ᱡᱟᱦᱟᱸᱭ ᱟᱭᱳᱼᱵᱟᱵᱟ ᱟᱯᱮ ᱤᱢᱳᱥᱚᱱᱟᱞ ᱚᱛᱛᱟᱪᱟᱨ ᱟᱛᱮ, ᱢᱟᱱᱮ ᱪᱮᱫ ᱤᱢᱳᱥᱚᱱᱟᱞ ᱵᱞᱮᱠᱢᱮᱞ ᱴᱟᱭᱤᱯ ᱠᱟᱛᱷᱟ ᱟᱛᱮ ᱡᱟᱶᱟᱭ ᱞᱟᱹᱜᱤᱫ ᱠᱚ ᱨᱮᱵᱮᱱ ᱦᱚᱪᱚᱭᱮᱫ ᱯᱮᱭᱟ, ᱟᱨ ᱵᱟᱝᱠᱷᱟᱱ ᱱᱤᱛᱚᱜ ᱡᱟᱦᱟᱸᱭ ᱵᱚᱭᱯᱷᱨᱮᱱᱰ ᱟᱯᱮ ᱤᱢᱳᱥᱚᱱᱟᱞ ᱵᱞᱮᱠᱢᱮᱞ ᱟᱛᱮ ᱮᱨᱟ ᱩᱨᱩ ᱨᱮᱱᱟᱜ ᱠᱩᱠᱢᱩ ᱫᱮᱠᱷᱟᱣ ᱟᱛᱮ ᱟᱯᱮ ᱴᱷᱮᱱ ᱠᱷᱚᱱᱟᱜ ᱱᱤᱭᱩᱰ ᱯᱤᱠ ᱵᱟᱝ ᱡᱟᱦᱟᱱᱟᱜ ᱥᱟᱹᱜᱟᱹᱭ ᱫᱚᱦᱚᱭᱮᱫᱼᱟᱭ, ᱦᱟᱯᱮᱱ ᱠᱟᱱ 2 ᱥᱮᱨᱢᱟ ᱠᱤ 5 ᱥᱮᱨᱢᱟ ᱵᱷᱤᱛᱤᱨ ᱨᱮ ᱩᱱᱠᱩ ᱫᱚ ᱚᱠᱚᱭ ᱦᱚᱸ ᱵᱟᱠᱚ ᱛᱟᱦᱮᱱᱟᱠᱚ᱾ ᱡᱟᱦᱟᱸ ᱛᱤᱥᱚᱜ ᱟᱯᱮᱭᱟᱜ ᱞᱟᱭᱤᱯᱷ ᱨᱮ ᱯᱨᱚᱵᱞᱮᱢ ᱠᱨᱤᱭᱮᱴᱚᱜᱼᱟ ᱥᱮ, ᱩᱱᱟᱹᱜ ᱥᱚᱢᱚᱭ ᱫᱚ ᱚᱠᱚᱭ ᱦᱚᱸ ᱵᱟᱠᱚ ᱛᱟᱦᱮᱱᱟᱠᱚ᱾ ᱟᱨ ᱟᱭᱳᱼᱵᱟᱵᱟ ᱦᱚᱸ ᱡᱩᱫᱤ, ᱚᱱᱟ ᱫᱚ ᱠᱷᱟᱹᱞᱤ ᱮᱠᱡᱟᱢᱯᱚᱞ ᱛᱚᱨ ᱛᱤᱧ ᱞᱟᱹᱭᱟᱫ ᱯᱮᱭᱟ, ᱱᱤᱛᱚᱜᱟᱜ ᱜᱷᱚᱴᱚᱱᱟ ᱱᱚᱝᱠᱟ ᱜᱷᱚᱴᱟᱜ ᱠᱟᱱᱟ᱾ ᱛᱚ ᱤᱧᱟᱹᱜ ᱞᱟᱹᱭ ᱫᱚ ᱦᱩᱭᱩᱜ ᱠᱟᱱᱟ, ᱟᱯᱮ ᱠᱮᱨᱤᱭᱚᱨ ᱵᱮᱱᱟᱣ ᱞᱟᱹᱜᱤᱫ ᱴᱨᱟᱭ ᱯᱮ᱾ ᱟᱨ ᱡᱮᱦᱮᱛᱩ ᱥᱩᱡᱳᱜᱽ ᱢᱮᱱᱟᱜ ᱜᱮᱭᱟ, ᱰᱟᱺᱜᱩᱣᱟᱹ ᱨᱮᱫᱚ ᱩᱱᱟᱹᱜ ᱯᱨᱚᱵᱞᱮᱢ ᱵᱟᱭ ᱛᱟᱦᱮᱱᱟ ᱠᱮᱨᱤᱭᱚᱨ ᱵᱮᱱᱟᱣ ᱨᱮᱱᱟᱜ, ᱩᱱᱟᱹᱜ ᱡᱤᱢᱢᱮᱫᱟᱨᱤ ᱵᱟᱭ ᱛᱟᱦᱮᱱ ᱛᱟᱯᱮᱭᱟ, ᱠᱮᱵᱚᱞ ᱟᱯᱮ ᱠᱮᱨᱤᱭᱚᱨ ᱪᱮᱛᱟᱱ ᱨᱮᱜᱮ ᱫᱷᱮᱭᱟᱱ ᱯᱮ ᱮᱢ ᱫᱟᱲᱮᱭᱟᱜᱼᱟ᱾ ᱟᱨ ᱵᱟᱯᱞᱟ ᱠᱟᱛᱮ ᱠᱮᱨᱤᱭᱚᱨ ᱵᱮᱱᱟᱣ ᱫᱚ ᱥᱚᱢᱵᱷᱚᱵ ᱜᱮᱭᱟ, ᱢᱮᱱᱠᱷᱟᱱ ᱟᱹᱰᱤᱜᱟᱱ ᱨᱮᱥᱯᱚᱱᱥᱤᱵᱤᱞᱤᱴᱤ ᱛᱟᱦᱮᱱ ᱛᱟᱯᱮᱭᱟ᱾ ᱚᱞᱚᱜ ᱯᱟᱲᱦᱟᱣ ᱡᱟᱦᱟᱸ ᱞᱮᱠᱟ ᱰᱟᱺᱜᱩᱣᱟᱹ ᱨᱮᱢ ᱯᱟᱲᱦᱟᱜᱼᱟ, ᱵᱟᱯᱞᱟ ᱠᱟᱛᱮ ᱫᱚ ᱚᱱᱠᱟ ᱫᱚ ᱛᱤᱥ ᱨᱮᱦᱚᱸ ᱵᱟᱢ ᱯᱟᱲᱦᱟᱣ ᱫᱟᱲᱮᱭᱟᱜᱼᱟ᱾ ᱟᱢ ᱚᱲᱟᱜ ᱨᱮᱱᱟᱜ ᱫᱟᱭᱤᱛᱛᱚ ᱦᱚᱸ ᱦᱟᱛᱟᱣ ᱦᱩᱭ ᱟᱢᱟ, ᱥᱟᱶᱛᱮ ᱟᱢ ᱡᱮᱦᱮᱛᱩ ᱟᱢ ᱛᱮᱜᱮ ᱯᱟᱲᱦᱟᱣ ᱥᱟᱱᱟᱭᱮᱫ ᱢᱮᱭᱟ, ᱟᱢᱟᱜ ᱯᱟᱲᱦᱟᱣ ᱞᱟᱹᱜᱤᱫ ᱟᱢᱛᱮ ᱴᱟᱭᱤᱢ ᱩᱰᱩᱠ ᱦᱩᱭ ᱟᱢᱟ᱾ ᱚᱠᱚᱭ ᱦᱚᱸ ᱱᱚᱝᱠᱟ ᱫᱚ ᱵᱟᱭ ᱢᱮᱛᱟ ᱜᱚᱫ ᱟᱢᱟᱭ, ᱫᱩ ᱛᱚᱵᱮ ᱯᱟᱲᱦᱟᱜ ᱢᱮ ᱢᱮᱱᱛᱮ, ᱦᱮᱸ ᱥᱮ? ᱟᱢᱟᱜ ᱯᱟᱲᱦᱟᱣ ᱴᱟᱭᱤᱢ ᱟᱢ ᱛᱮᱜᱮ ᱩᱰᱩᱠ ᱦᱩᱭ ᱟᱢᱟ᱾ ᱛᱚ ᱰᱤᱯᱷᱟᱨᱮᱱᱥ ᱫᱚ ᱤᱱᱟᱹᱜ ᱠᱟᱱᱟ᱾ ᱡᱟᱶᱟᱭ ᱟᱛᱮ ᱦᱚᱸ ᱠᱮᱨᱤᱭᱟᱨ ᱫᱚᱢ ᱵᱮᱱᱟᱣ ᱫᱟᱲᱮᱭᱟᱜ ᱜᱮᱭᱟ, ᱡᱩᱫᱤ ᱥᱟᱯᱳᱨᱴ ᱢᱮᱠᱷᱟᱱᱮ, ᱵᱮᱥ ᱯᱟᱨᱴᱱᱟᱨ ᱡᱩᱫᱤᱢ ᱧᱟᱢᱮ ᱠᱷᱟᱱ᱾ ᱢᱮᱱᱠᱷᱟᱱ ᱡᱷᱚᱛᱚ ᱠᱩᱲᱤᱭᱟᱜ ᱞᱟᱭᱤᱯᱷ ᱨᱮ ᱚᱱᱟ ᱡᱤᱱᱤᱥ ᱵᱟᱭ ᱦᱩᱭᱩᱜᱼᱟ, ᱦᱮᱸ ᱥᱮ? ᱛᱚ ᱤᱧᱟᱹᱜ ᱦᱤᱥᱟᱹᱵ ᱛᱮᱫᱚ ᱤᱢᱳᱥᱚᱱᱟᱞ ᱫᱚ ᱡᱩᱫᱤ ᱚᱱᱠᱟ ᱪᱮᱫ ᱦᱚᱸ ᱥᱚᱴᱷᱤᱠ ᱠᱟᱛᱷᱟ ᱵᱟᱹᱪᱩᱜ ᱟᱱᱟ, ᱟᱯᱮᱭᱟᱜ ᱢᱚᱱᱮ ᱵᱟᱭ ᱡᱚᱴᱮᱫ ᱫᱟᱲᱮᱭᱟᱜ ᱠᱟᱱᱟ, ᱤᱱᱟᱹᱠᱷᱟᱱ ᱫᱚ ᱟᱞᱚᱯᱮ ᱤᱢᱳᱥᱚᱱᱟᱞ ᱜᱚᱫᱚᱜᱼᱟ ᱩᱱᱟᱹᱜ ᱤᱭᱟᱹ ᱫᱚ᱾ ᱟᱯᱮ ᱟᱯᱮᱭᱟᱜ ᱠᱮᱨᱤᱭᱟᱨ ᱪᱮᱛᱟᱱ ᱨᱮ ᱫᱷᱮᱭᱟᱱ ᱫᱚᱦᱚᱭ ᱯᱮ᱾ ᱱᱤᱛᱚᱜ ᱡᱟᱦᱟᱸᱭ ᱟᱭᱳᱼᱵᱟᱵᱟ ᱟᱢ ᱵᱞᱮᱠᱢᱮᱞ ᱟᱛᱮ ᱠᱤᱱ ᱡᱟᱶᱟᱭᱮᱫ ᱢᱮᱭᱟ ᱵᱮᱥ ᱚᱲᱟᱜ ᱧᱮᱞ ᱟᱛᱮ, ᱠᱤ ᱱᱤᱛᱚᱜ ᱡᱟᱦᱟᱸᱭ ᱵᱚᱭᱯᱷᱨᱮᱱᱰ ᱟᱢ ᱫᱩᱞᱟᱹᱲ ᱫᱩᱞᱟᱹᱲ ᱠᱟᱛᱷᱟ ᱞᱟᱹᱭ ᱟᱛᱮ, ᱨᱤᱡᱷᱟᱹᱣ ᱟᱛᱮ ᱟᱢ ᱴᱷᱮᱱ ᱠᱷᱚᱱᱟᱜ ᱟᱡᱟᱜ ᱯᱷᱟᱭᱫᱟᱭ ᱩᱴᱷᱟᱹᱣᱮᱫᱼᱟ, ᱠᱤ ᱱᱚᱣᱟ ᱥᱳᱥᱟᱭᱴᱤ ᱨᱮᱱ ᱦᱚᱲ ᱡᱟᱦᱟᱸᱭ ᱠᱚ ᱢᱟᱱᱮ ᱚᱞᱚᱜ ᱯᱟᱲᱦᱟᱜ ᱠᱟᱱᱛᱮ ᱵᱚᱭᱚᱥ ᱵᱟᱲᱦᱟᱜ ᱠᱟᱱ ᱛᱟᱢ ᱛᱮᱠᱚ ᱨᱚᱲᱮᱫ ᱢᱮᱭᱟ ᱠᱚ, ᱦᱟᱯᱮᱱ ᱠᱟᱱ ᱫᱤᱱ ᱨᱮ ᱡᱟᱦᱟᱸ ᱛᱤᱥᱚᱜ ᱟᱢ ᱦᱚᱲ ᱪᱮᱛᱟᱱ ᱨᱮᱢ ᱰᱤᱯᱮᱱᱰᱚᱜᱼᱟ ᱠᱤ ᱤᱱ ᱯᱷᱤᱭᱩᱪᱟᱨ ᱟᱢᱟᱜ ᱡᱟᱦᱟᱱᱟᱜ ᱯᱨᱚᱵᱞᱮᱢ ᱦᱩᱭᱩᱜᱼᱟ ᱞᱟᱭᱤᱯᱷ ᱨᱮ, ᱚᱠᱚᱭ ᱦᱚᱸ ᱟᱢ ᱥᱟᱶ ᱨᱮ ᱵᱟᱠᱚ ᱛᱟᱦᱮᱱᱟᱠᱚ᱾ ᱚᱠᱚᱭ ᱦᱚᱸ ᱟᱢ ᱥᱟᱶ ᱨᱮ ᱵᱟᱠᱚ ᱛᱟᱦᱮᱱᱟ, ᱚᱠᱚᱭ ᱦᱚᱸ ᱟᱢ ᱚᱱᱠᱟ ᱥᱟᱯᱳᱨᱴ ᱵᱟᱠᱚ ᱮᱢᱟᱢᱟᱠᱚ᱾ ᱢᱮᱛᱟᱢᱟᱠᱚ, "ᱠᱩᱲᱤ ᱜᱤᱫᱽᱨᱟᱹ ᱠᱟᱱᱟᱢ, ᱠᱩᱲᱤ ᱜᱤᱫᱽᱨᱟᱹᱣᱟᱜ ᱞᱟᱭᱤᱯᱷ ᱨᱮᱫᱚ ᱱᱚᱣᱟ ᱠᱚᱫᱚ ᱟᱢ ᱠᱟᱛᱷᱟ ᱠᱟᱱ ᱜᱮᱭᱟ, ᱱᱚᱨᱢᱟᱞ ᱠᱟᱛᱷᱟ ᱠᱟᱱ ᱜᱮᱭᱟ, ᱟᱢ ᱠᱚᱢᱯᱨᱳᱢᱟᱭᱤᱡᱽ ᱢᱮ᱾" ᱟᱨ ᱞᱟᱭᱤᱯᱷ ᱥᱟᱨᱟ ᱟᱢ ᱠᱚᱢᱯᱨᱳᱢᱟᱭᱤᱡᱽ ᱜᱮ ᱦᱩᱭᱟᱢᱟ, ᱟᱢ ᱴᱷᱮᱱ ᱟᱨ ᱪᱮᱫ ᱚᱯᱥᱚᱱ ᱜᱮ ᱵᱟᱭ ᱥᱟᱨᱮᱡᱚᱜᱼᱟ᱾ ᱛᱚ ᱚᱱᱟ ᱠᱚ ᱦᱩᱭᱩᱜ ᱞᱟᱦᱟ ᱨᱮᱜᱮ ᱱᱤᱛᱚᱜ ᱠᱷᱚᱱ ᱜᱮ ᱟᱯᱮ ᱞᱟᱭᱤᱯᱷ ᱡᱩᱫᱤ ᱯᱮ ᱥᱩᱫᱷᱨᱟᱹᱣ ᱫᱟᱲᱮᱭᱟᱜ ᱠᱷᱟᱱ ᱫᱚ ᱞᱟᱭᱤᱯᱷ ᱨᱮ ᱟᱹᱰᱤ ᱦᱮᱯᱤᱞᱤ ᱪᱟᱞᱟᱜ ᱛᱟᱯᱮᱭᱟ᱾ ᱟᱨ ᱟᱹᱰᱤᱜᱟᱱ ᱠᱩᱲᱤ ᱜᱤᱫᱽᱨᱟᱹ ᱡᱚᱠᱷᱚᱱ ᱟᱠᱚ ᱞᱟᱹᱜᱤᱫ ᱯᱨᱚᱥᱛᱟᱵ ᱦᱤᱡᱩᱜᱼᱟ ᱟᱨ ᱵᱟᱝᱠᱷᱟᱱ ᱡᱚᱠᱷᱚᱱ ᱟᱠᱚ ᱱᱤᱡᱮ ᱛᱮᱦᱚᱸ ᱞᱟᱭᱤᱯᱷ ᱯᱟᱨᱴᱱᱟᱨ ᱠᱚ ᱪᱩᱡᱮᱭᱟ, ᱩᱱ ᱥᱚᱢᱚᱭ ᱟᱹᱰᱤ ᱢᱟᱨᱟᱝ ᱢᱟᱨᱟᱝ ᱜᱟᱹᱞᱛᱤ ᱠᱚ ᱠᱚᱨᱟᱣᱟ ᱠᱚ᱾ ᱢᱟᱱᱮ ᱠᱩᱲᱤ ᱜᱤᱫᱽᱨᱟᱹ ᱥᱚᱵᱩ ᱵᱮᱲᱮ ᱠᱚᱲᱟᱦᱟᱜ ᱞᱩᱠᱥ, ᱠᱚᱲᱟᱦᱟᱜ ᱤᱱᱠᱚᱢ, ᱠᱚᱲᱟᱦᱟᱜ ᱦᱟᱭᱤᱴ, ᱠᱚᱲᱟᱦᱟᱜ ᱦᱮᱞᱛᱷ, ᱢᱟᱨᱟᱝ ᱚᱲᱟᱜ, ᱜᱟᱹᱰᱤ ᱜᱷᱚᱲᱟ, ᱡᱷᱚᱛᱚᱱᱟᱜ ᱛᱟᱦᱮᱱ ᱛᱟᱭ ᱢᱟ, ᱚᱱᱠᱟ ᱠᱚ ᱠᱷᱚᱡᱚᱜ ᱟᱠᱚ᱾ ᱛᱚ ᱡᱟᱦᱟᱸ ᱡᱤᱱᱤᱥ ᱢᱟᱱᱮ ᱞᱟᱭᱤᱯᱷ ᱨᱮ ᱫᱚᱨᱠᱟᱨᱚᱜᱼᱟ, ᱚᱱᱟ ᱜᱮᱠᱚ ᱤᱜᱱᱳᱨ ᱜᱤᱰᱤ ᱠᱟᱜᱼᱟ᱾ ᱛᱚ ᱚᱱᱟ ᱠᱚ ᱵᱟᱫᱮ ᱩᱱᱤ ᱠᱚᱲᱟᱣᱟᱜ ᱥᱣᱟᱵᱷᱟᱵ ᱪᱮᱫ ᱞᱮᱠᱟᱱᱟ, ᱩᱱᱤ ᱪᱮᱫ ᱞᱮᱠᱟᱱ ᱦᱚᱲ ᱠᱟᱱᱟᱭ, ᱛᱤᱱᱟᱹᱜ ᱤᱱᱠᱚᱢᱮᱜᱼᱟᱭ, ᱚᱱᱟ ᱵᱟᱹᱜᱤᱭᱟᱛᱮ ᱩᱱᱤ ᱠᱟᱹᱢᱤᱭᱟᱭ ᱥᱮ ᱵᱟᱝᱟ, ᱥᱮ ᱯᱟᱹᱲᱦᱩᱣᱟᱹ ᱜᱮᱭᱟᱭ, ᱤᱱᱟᱹ ᱠᱚ ᱢᱟᱱᱮ ᱟᱡ ᱟᱢ ᱥᱟᱞᱟᱜ ᱠᱚᱢᱯᱷᱚᱨᱴᱮᱵᱚᱞᱤ ᱠᱟᱛᱷᱟᱜ ᱠᱟᱱᱟᱭ ᱥᱮ ᱵᱟᱝᱟ, ᱦᱮᱸ ᱥᱮ? ᱟᱢ ᱤᱫᱤᱭᱟᱛᱮ ᱩᱱᱤ ᱤᱱᱴᱟᱨᱮᱥᱴᱮᱰ ᱢᱮᱱᱟᱭᱟ ᱥᱮ ᱵᱟᱝᱟ, ᱩᱱᱤ ᱞᱟᱭᱤᱯᱷ ᱨᱮ ᱟᱢᱮ ᱜᱚᱲᱚᱣᱟᱢᱟᱭ ᱥᱮ ᱵᱟᱝᱟ, ᱟᱢ ᱤᱱᱰᱤᱯᱮᱱᱰᱮᱱᱴ ᱵᱮᱱᱟᱣ ᱞᱟᱹᱜᱤᱫ ᱮ ᱥᱟᱯᱳᱨᱴ ᱢᱮᱭᱟᱭ ᱥᱮ ᱵᱟᱝᱟ, ᱚᱱᱟ ᱠᱚ ᱠᱟᱛᱷᱟ ᱪᱮᱛᱟᱱ ᱨᱮ ᱫᱷᱮᱭᱟᱱ ᱫᱚᱦᱚ ᱠᱟᱛᱷᱟ᱾ ᱢᱮᱱᱠᱷᱟᱱ ᱠᱩᱲᱤ ᱢᱚᱴᱟ ᱜᱮᱭᱟᱭ, ᱪᱟᱰᱨᱟ ᱜᱮᱭᱟᱭ, ᱦᱟᱱᱟ ᱱᱟᱣᱟ ᱠᱟᱛᱷᱟ ᱞᱟᱹᱭ ᱟᱛᱮ ᱠᱚ ᱨᱤᱡᱮᱠᱴ ᱠᱚᱣᱟ, ᱦᱮᱸ ᱥᱮ? ᱟᱨ ᱟᱭᱳᱼᱵᱟᱵᱟᱣᱟᱜ ᱠᱟᱛᱷᱟ ᱢᱟ ᱵᱟᱝ ᱞᱟᱹᱭ ᱜᱮ ᱵᱷᱟᱹᱜᱤᱭᱟ᱾ ᱩᱱᱠᱩ ᱢᱟ ᱞᱟᱹᱭᱟᱠᱚ, "ᱢᱟᱨᱟᱝ ᱚᱲᱟᱜ ᱨᱮ ᱦᱚᱯᱚᱱ ᱮᱨᱟ ᱡᱟᱶᱟᱭ ᱠᱷᱟᱱᱮ ᱨᱟᱡᱟᱭ᱾" ᱱᱚᱰᱮ ᱨᱟᱡᱽ ᱯᱷᱟᱡᱽ ᱨᱮᱱᱟᱜ ᱪᱮᱫ ᱠᱟᱛᱷᱟ ᱵᱟᱝ ᱠᱟᱱᱟ᱾ ᱟᱵᱚ ᱱᱚᱨᱢᱟᱞ ᱦᱚᱲ ᱠᱟᱱᱟ ᱵᱚᱱ, ᱱᱚᱨᱢᱟᱞ ᱜᱮᱵᱚᱱ ᱛᱟᱦᱮᱱᱟ᱾ ᱟᱨ ᱚᱠᱚᱭ ᱪᱮᱛᱟᱱ ᱨᱮᱦᱚᱸ ᱨᱟᱡᱽ ᱨᱮᱱᱟᱜ ᱜᱮ ᱪᱮᱫ ᱫᱚᱨᱠᱟᱨ ᱟᱵᱚᱣᱟᱜ ᱨᱟᱡᱽ ᱨᱮᱱᱟᱜ? ᱟᱵᱚ ᱦᱚᱲ ᱠᱟᱱᱟ ᱵᱚᱱ, ᱦᱚᱲ ᱞᱮᱠᱟ ᱵᱚᱱ ᱛᱟᱦᱮᱱ ᱢᱟ᱾ ᱡᱮᱢᱚᱱ ᱡᱤᱵᱚᱱ ᱥᱟᱨᱟ ᱥᱩᱠ ᱨᱮᱵᱚᱱ ᱛᱟᱦᱮᱱ ᱢᱟ᱾ ᱢᱤᱫᱴᱟᱝ ᱡᱟᱦᱟᱸᱭ ᱞᱟᱭᱤᱯᱷ ᱯᱟᱨᱴᱱᱟᱨ ᱵᱚᱱ ᱪᱩᱡᱽ ᱠᱟᱭᱟ, ᱩᱱᱤᱭᱟᱜ ᱛᱤ ᱥᱟᱵ ᱟᱛᱮ ᱥᱩᱠ ᱨᱮ ᱫᱩᱠ ᱨᱮ ᱥᱟᱶ ᱥᱟᱶ ᱵᱚᱱ ᱛᱟᱦᱮᱱ ᱢᱟ᱾ ᱛᱚ ᱢᱤᱫᱴᱟᱝ ᱠᱟᱛᱷᱟ ᱦᱩᱭᱩᱜ ᱠᱟᱱᱟ, ᱡᱩᱫᱤ ᱢᱤᱫᱴᱟᱝ ᱠᱚᱲᱟ ᱠᱚᱢ ᱜᱮ ᱠᱟᱢᱟᱣᱮᱫᱼᱟᱭ ᱢᱮᱱᱛᱮ, ᱨᱮᱸᱜᱮᱡ ᱜᱮᱭᱟᱭ ᱢᱮᱱᱛᱮ ᱟᱢᱮᱢ ᱡᱚᱡᱮ ᱠᱟᱱᱟ ᱟᱨ ᱟᱡᱟᱜ ᱡᱟᱦᱟᱸ ᱵᱮᱥ ᱜᱩᱱ ᱠᱚ ᱚᱱᱟ ᱠᱚᱢ ᱤᱜᱱᱳᱨ ᱜᱤᱰᱤ ᱠᱟᱜ ᱠᱟᱱᱟ, ᱠᱷᱟᱹᱞᱤ ᱞᱩᱠᱥ ᱪᱮᱛᱟᱱ ᱨᱮ, ᱦᱟᱭᱤᱴ ᱪᱮᱛᱟᱱ ᱨᱮ, ᱦᱮᱞᱛᱷ ᱪᱮᱛᱟᱱ ᱨᱮ, ᱡᱟᱦᱟᱸ ᱧᱮᱞ ᱛᱮᱜᱮ ᱤᱧ ᱨᱮᱱ ᱜᱟᱛᱮ ᱠᱩᱲᱤ ᱠᱚ ᱡᱚᱞᱟᱜᱼᱟ ᱥᱮ ᱵᱟᱝᱟ, ᱢᱟᱱᱮ ᱦᱚᱲ ᱟᱹᱞᱤᱧ ᱥᱟᱶ ᱥᱟᱶ ᱞᱤᱧ ᱪᱟᱞᱟᱜ ᱠᱷᱟᱱ ᱠᱚ ᱠᱚᱭᱚᱜ ᱟᱹᱞᱤᱧᱟ ᱥᱮ ᱵᱟᱝᱟ, ᱢᱟᱱᱮ ᱯᱩᱨᱟᱹ ᱚᱥᱚᱢ ᱡᱚᱰᱤ ᱱᱚᱢᱵᱚᱨ 1 ᱚᱱᱠᱟ ᱠᱚ ᱞᱟᱹᱭ ᱢᱟᱠᱚ᱾ ᱚᱱᱟ ᱠᱚ ᱡᱩᱫᱤᱢ ᱠᱷᱚᱡᱚᱜ ᱠᱟᱱ ᱠᱷᱟᱱ ᱫᱚ ᱟᱢ ᱫᱚ ᱜᱟᱞᱟᱛ ᱜᱮᱭᱟᱢ᱾ ᱟᱨ 30-35 ᱵᱚᱨᱥᱚ ᱯᱚᱨᱮ ᱚᱱᱟ ᱪᱮᱫ ᱠᱟᱹᱢᱤ ᱨᱮᱦᱚᱸ ᱵᱟᱭ ᱞᱟᱜᱟᱜ ᱛᱟᱢᱟ᱾ ᱪᱮᱫᱟᱜ ᱥᱮ ᱩᱱᱟᱹᱜ ᱥᱚᱢᱚᱭ ᱱᱟ ᱡᱮ ᱪᱮᱦᱨᱟ ᱛᱟᱦᱮᱱᱟ, ᱩᱱᱤ ᱡᱟᱦᱟᱸᱭ ᱱᱤᱛᱚᱜ ᱦᱮᱱᱰᱥᱚᱢᱮ ᱧᱮᱞᱚᱜ ᱠᱟᱱᱟᱭ ᱠᱚᱲᱟ, ᱩᱱᱤᱭᱟᱜ ᱦᱚᱸ ᱚᱵᱽᱨᱟ ᱞᱟᱡ ᱩᱰᱩᱠ ᱠᱚᱜᱼᱟ, ᱵᱚᱦᱚᱜ ᱦᱚᱸ ᱛᱟᱭ ᱪᱟᱰᱨᱟ ᱠᱚᱜᱼᱟ᱾ ᱛᱚ ᱚᱱᱟ ᱢᱟ ᱢᱮᱱᱟᱜ ᱜᱮ ᱛᱟᱵᱚᱱᱟ ᱟᱵᱚᱣᱟᱜ, ᱠᱤ ᱡᱟᱦᱟᱸ ᱛᱤᱱᱟᱹᱜ ᱮᱡᱽ ᱵᱟᱲᱦᱟᱣ ᱤᱫᱤᱜᱼᱟ, ᱟᱵᱚᱣᱟᱜ ᱪᱮᱦᱨᱟ ᱨᱮ, ᱟᱵᱚᱣᱟᱜ ᱢᱟᱱᱮ ᱦᱚᱲᱢᱚ ᱨᱮ ᱯᱚᱨᱤᱵᱚᱨᱛᱚᱱ ᱦᱤᱡᱩᱜ ᱜᱮᱭᱟ᱾ ᱛᱚ ᱚᱱᱟ ᱠᱷᱚᱬᱤ ᱠᱚ ᱢᱤᱫ ᱜᱷᱟᱹᱲᱤᱡ ᱞᱟᱹᱜᱤᱫ, ᱢᱟᱱᱮ ᱤᱱᱟᱹ 5 ᱵᱚᱨᱥᱚ ᱥᱮ 6 ᱵᱚᱨᱥᱚ ᱥᱮ 10 ᱵᱚᱨᱥᱚ ᱨᱮᱱᱟᱜ ᱪᱚᱨᱚᱠ ᱪᱤᱠᱟᱹᱲ ᱧᱮᱞ ᱞᱟᱹᱜᱤᱫ ᱛᱮ, ᱦᱮᱸ ᱥᱮ, ᱟᱢ ᱟᱨ ᱢᱤᱫᱴᱟᱝ ᱦᱚᱲᱟᱜ ᱢᱚᱱᱮ, ᱢᱤᱫᱴᱟᱝ ᱦᱚᱲᱟᱜ ᱥᱚᱵᱷᱟᱵᱽ, ᱢᱤᱫᱴᱟᱝ ᱵᱮᱥ ᱦᱚᱲᱮᱢ ᱨᱤᱡᱮᱠᱴ ᱜᱤᱰᱤ ᱠᱟᱭᱟ, ᱛᱚ ᱚᱠᱚᱭᱮ ᱠᱟᱥᱛᱟᱜᱼᱟᱭ? ᱟᱢ ᱜᱮᱢ ᱠᱟᱥᱛᱟᱜᱼᱟ᱾ ᱟᱨ ᱚᱱᱟ ᱡᱟᱦᱟᱸ ᱦᱩᱭᱩᱜ ᱠᱟᱱᱟ ᱨᱟᱡᱽ ᱠᱟᱛᱷᱟ, ᱨᱟᱡᱽ ᱫᱚ ᱪᱮᱫ ᱦᱚᱸ ᱨᱟᱡᱽ ᱨᱮᱱᱟᱜ ᱜᱮ ᱵᱟᱹᱪᱩᱜ ᱟᱱᱟ᱾ ᱦᱚᱲ ᱪᱮᱛᱟᱱ ᱨᱮ ᱪᱮᱫ ᱮᱢ ᱨᱟᱡᱟ? ᱟᱡ ᱦᱚᱸ ᱱᱚᱨᱢᱟᱞ ᱦᱚᱲ ᱜᱮ, ᱟᱢ ᱦᱚᱸ ᱱᱚᱨᱢᱟᱞ ᱦᱚᱲ ᱜᱮ᱾ ᱟᱨ ᱢᱤᱫᱴᱟᱝ ᱠᱟᱛᱷᱟ ᱦᱩᱭᱩᱜ ᱠᱟᱱᱟ, ᱠᱩᱲᱤ ᱜᱤᱫᱽᱨᱟᱹ ᱪᱮᱫᱟᱜ ᱟᱵᱚᱣᱟᱜ ᱢᱟᱭᱤᱱᱰ ᱨᱮ ᱚᱱᱟ ᱠᱚ ᱥᱟᱢᱵᱟᱣ ᱵᱚᱱᱟ ᱡᱮ ᱠᱚᱲᱟ ᱵᱮᱥᱮ ᱤᱱᱠᱚᱢ ᱮᱱᱟ, ᱵᱮᱥ ᱵᱤᱱ ᱪᱚᱲᱟᱜᱼᱟ, ᱥᱮ ᱱᱚᱣᱟ ᱟᱵᱚ ᱡᱟᱦᱟᱸ ᱥᱳᱥᱟᱭᱴᱤ ᱨᱮ ᱪᱮᱫᱟᱜ ᱚᱱᱠᱟᱱᱟᱜ ᱢᱤᱫᱴᱟᱝ ᱛᱷᱤᱝᱠᱤᱝ ᱢᱮᱱᱟᱜᱼᱟ ᱡᱮ ᱠᱚᱲᱟ ᱪᱟᱹᱠᱨᱤᱭᱟᱹ ᱠᱤ ᱠᱚᱲᱟ ᱡᱟᱹᱥᱛᱤ ᱤᱱᱠᱚᱢᱤᱡ ᱫᱚᱨᱠᱟᱨ᱾ ᱟᱨᱮ ᱡᱩᱫᱤ ᱠᱚᱲᱟ ᱠᱩᱲᱤ ᱥᱟᱯᱳᱨᱴᱮ ᱠᱷᱟᱱ ᱫᱚ ᱠᱩᱲᱤ ᱦᱚᱸᱭ ᱤᱱᱠᱚᱢ ᱜᱮᱭᱟᱭ, ᱠᱚᱲᱟ ᱠᱩᱲᱤ ᱵᱟᱱᱟ ᱦᱚᱲ ᱢᱮᱥᱟ ᱛᱮ ᱠᱤᱱ ᱤᱱᱠᱚᱢᱟ, ᱵᱮᱥᱛᱮ ᱥᱚᱝᱥᱟᱨ ᱠᱤᱱ ᱪᱚᱲᱟᱣᱟ᱾ ᱠᱚᱢ ᱠᱚᱢ ᱦᱩᱭ ᱦᱚᱪᱚᱱᱤᱡ, ᱠᱚᱢ ᱠᱚᱢ ᱦᱩᱭ ᱦᱚᱪᱚᱱᱤᱡ, ᱠᱤᱱᱛᱩ ᱠᱤᱱ ᱤᱱᱠᱚᱢᱟ ᱵᱟᱱᱟ ᱦᱚᱲ᱾ ᱜᱚᱲᱚ ᱥᱚᱯᱚᱦᱚᱫ ᱛᱟᱦᱮᱱ ᱛᱟᱹᱠᱤᱱᱟ, ᱟᱹᱠᱤᱱ ᱵᱷᱤᱛᱤᱨ ᱨᱮᱦᱚᱸ ᱟᱱᱰᱟᱨᱥᱴᱮᱱᱰᱤᱝ ᱡᱤᱱᱤᱥᱴᱟ ᱵᱟᱲᱦᱟᱜ ᱛᱟᱹᱠᱤᱱᱟ᱾ ᱛᱚ ᱡᱷᱚᱛᱚ ᱠᱷᱚᱱᱟᱜ ᱥᱚᱵᱩ ᱵᱮᱲᱟ ᱴᱟᱨᱜᱮᱴ ᱯᱮ, ᱩᱱᱤ ᱟᱢ ᱨᱮᱥᱯᱮᱠᱴ ᱮ ᱮᱢᱟᱢ ᱠᱟᱱᱟᱭ ᱥᱮ ᱵᱟᱝᱟ, ᱩᱱᱤ ᱟᱢ ᱨᱮᱥᱯᱮᱠᱴ ᱮ ᱮᱢᱟᱢ ᱠᱟᱱᱟᱭ ᱥᱮ ᱵᱟᱝᱟ, ᱠᱩᱲᱤ ᱤᱫᱤᱭᱟᱛᱮ ᱩᱱᱤᱭᱟᱜ ᱛᱷᱤᱝᱠᱤᱝ ᱪᱮᱫ ᱞᱮᱠᱟ, ᱩᱱᱤ ᱥᱣᱟᱵᱷᱟᱵ ᱛᱟᱭ ᱪᱮᱫ ᱞᱮᱠᱟ᱾ ᱟᱨ ᱟᱵᱚ ᱫᱚ ᱢᱮᱨᱚᱢ ᱥᱮ ᱥᱤᱢ ᱫᱚᱵᱚᱱ ᱵᱟᱝ ᱠᱟᱱᱟ ᱡᱮ ᱟᱨ ᱢᱤᱫ ᱦᱚᱲᱮ ᱟᱹᱥᱩᱞ ᱵᱚᱱᱟ, ᱟᱨ ᱢᱤᱫ ᱦᱚᱲ ᱫᱟᱱᱟᱭ ᱜᱤᱰᱤᱭᱟᱵᱚᱱᱟᱭ᱾ ᱟᱵᱚ ᱦᱚᱸ ᱪᱟᱸᱫᱚ ᱵᱚᱸᱜᱟ ᱠᱚᱲᱟ ᱜᱤᱫᱽᱨᱟᱹ ᱞᱮᱠᱟᱜᱮ ᱛᱤ ᱡᱟᱸᱜᱟᱭ ᱮᱢ ᱟᱠᱟᱫ ᱵᱚᱱᱟᱭ, ᱵᱚᱦᱚᱜ ᱦᱟᱛᱟᱝ ᱮ ᱮᱢ ᱟᱠᱟᱫ ᱵᱚᱱᱟᱭ᱾ ᱦᱩᱭᱟᱛᱮ ᱦᱩᱭ ᱫᱟᱲᱮᱭᱟᱜᱼᱟ ᱠᱚᱲᱟ ᱜᱤᱫᱽᱨᱟᱹ ᱞᱮᱠᱟ ᱟᱵᱚᱣᱟᱜ ᱦᱚᱲᱢᱚ ᱨᱮ ᱫᱟᱲᱮ ᱫᱚ ᱵᱟᱹᱪᱩᱜ ᱟᱱᱟ, ᱢᱮᱱᱠᱷᱟᱱ ᱦᱟᱛᱟᱝ ᱛᱚ ᱢᱮᱱᱟᱜᱼᱟ᱾ ᱟᱵᱚ ᱚᱱᱠᱟᱱᱟᱜ ᱠᱟᱹᱢᱤ ᱵᱚᱱ ᱠᱟᱹᱢᱤᱭᱟ ᱡᱟᱦᱟᱸ ᱨᱮ ᱠᱤ ᱦᱚᱲᱢᱚ ᱨᱮᱱᱟᱜ ᱫᱟᱲᱮ ᱠᱷᱚᱱᱟᱜ ᱵᱚᱦᱚᱜ ᱨᱮᱱᱟᱜ ᱦᱟᱛᱟᱝ ᱡᱟᱹᱥᱛᱤ ᱠᱟᱹᱢᱤ ᱢᱟ᱾ ᱪᱮᱫ ᱦᱚᱸ ᱵᱟᱝ ᱠᱟᱱᱟ᱾ ᱡᱷᱚᱛᱚ ᱜᱮ ᱱᱤᱛᱚᱜ ᱫᱚ ᱯᱚᱥᱤᱵᱚᱞ ᱜᱮᱭᱟ, ᱠᱩᱲᱤ ᱦᱚᱸᱠᱚ ᱤᱱᱠᱚᱢ ᱫᱟᱲᱮᱭᱟᱜ ᱜᱮᱭᱟ, ᱠᱚᱲᱟ ᱦᱚᱸᱠᱚ ᱤᱱᱠᱚᱢ ᱫᱟᱲᱮᱭᱟᱜ ᱜᱮᱭᱟ᱾ ᱵᱟᱥ ᱟᱹᱵᱤᱱ ᱵᱷᱤᱛᱨᱤ ᱨᱮ ᱟᱱᱰᱟᱨᱥᱴᱮᱱᱰᱤᱝ ᱡᱤᱱᱤᱥᱴᱟ ᱵᱮᱥ ᱛᱟᱦᱮᱱ ᱢᱟ᱾ ᱟᱨ ᱱᱚᱣᱟ ᱡᱟᱦᱟᱸ ᱤᱜᱳ ᱯᱷᱤᱜᱳ ᱚᱱᱟ ᱠᱚ ᱥᱟᱭᱤᱰ ᱨᱮ ᱫᱚᱦᱚ ᱠᱟᱛᱮ, ᱟᱨ ᱞᱟᱭᱤᱯᱷ ᱨᱮ ᱩᱛᱟᱨ ᱪᱟᱲᱦᱟᱣ ᱫᱚ ᱢᱮᱱᱟᱜ ᱜᱮᱭᱟ, ᱞᱟᱭᱤᱯᱷ ᱨᱮ ᱛᱟᱯᱟᱢ ᱠᱷᱟᱹᱯᱟᱹᱨᱤᱭᱟᱹᱣ ᱦᱚᱸ ᱢᱮᱱᱟᱜ ᱜᱮᱭᱟ, ᱢᱤᱥ ᱟᱱᱰᱟᱨᱥᱴᱮᱱᱰᱤᱝ ᱦᱚᱸ ᱦᱩᱭᱩᱜ ᱜᱮᱭᱟ᱾ ᱛᱚ ᱚᱱᱟ ᱫᱚ ᱪᱮᱫ ᱞᱮᱠᱟᱱᱤᱡ ᱦᱚᱲ ᱠᱟᱱᱟᱭ, ᱚᱱᱟ ᱢᱟᱱᱮ ᱥᱚᱵᱷᱟᱵ ᱛᱟᱭ ᱟᱡᱟᱜ ᱪᱮᱫ ᱞᱮᱠᱟ, ᱚᱱᱟ ᱦᱤᱥᱟᱹᱵ ᱛᱮᱜᱮ ᱰᱤᱯᱮᱱᱰᱟᱭ ᱠᱤ ᱞᱟᱭᱤᱯᱷ ᱨᱮ ᱟᱹᱵᱤᱱ ᱛᱟᱯᱟᱢ ᱠᱷᱟᱹᱯᱟᱹᱨᱤᱭᱟᱹᱣ ᱛᱮᱦᱚᱸ ᱟᱨᱦᱚᱸ ᱡᱩᱨᱤ ᱡᱚᱛᱟ ᱵᱤᱱ ᱛᱟᱦᱮᱸ ᱫᱟᱲᱮᱭᱟᱜᱼᱟ ᱥᱮ ᱵᱟᱝ᱾ ᱱᱮᱛᱟᱨ ᱧᱮᱞᱮᱫᱼᱟ ᱯᱮ ᱱᱟᱥᱮ ᱱᱟᱥᱮ ᱠᱷᱟᱹᱯᱟᱹᱨᱤᱭᱟᱹ ᱨᱮᱜᱮ ᱥᱳᱥᱟᱞ ᱢᱤᱰᱤᱭᱟ ᱨᱮ ᱩᱪᱷᱟᱹᱱᱚᱜ ᱠᱟᱱᱟ ᱠᱟᱛᱷᱟ᱾ ᱩᱱᱟᱹᱜ ᱫᱤᱱ ᱥᱮᱫᱟᱭ ᱥᱳᱥᱟᱞ ᱢᱤᱰᱤᱭᱟ ᱵᱟᱭ ᱛᱟᱦᱮᱸ ᱠᱟᱱᱟ, ᱚᱲᱟᱜ ᱵᱷᱤᱛᱤᱨ ᱨᱮᱜᱮ ᱚᱱᱟ ᱫᱚ ᱥᱤᱧ ᱨᱮᱜᱮ ᱛᱟᱦᱮᱱ ᱠᱟᱱ ᱛᱟᱦᱮᱱ ᱠᱟᱛᱷᱟ᱾ ᱛᱟᱯᱟᱢ ᱮᱱᱟᱠᱤᱱ, ᱠᱷᱟᱹᱯᱟᱹᱨᱤᱭᱟᱹ ᱱᱟᱹᱠᱤᱱ ᱵᱟᱨᱥᱤᱧ ᱯᱮ ᱢᱟᱦᱟ, ᱵᱟᱠᱷᱟᱱ ᱢᱤᱫ ᱪᱟᱸᱫᱚ ᱵᱟᱨ ᱪᱟᱸᱫᱚ ᱠᱤᱱ ᱨᱟᱹᱜᱤ ᱨᱟᱯᱟᱜᱤᱭᱮᱱᱟ, ᱟᱨᱦᱚᱸ ᱟᱹᱠᱤᱱ ᱜᱮ ᱡᱩᱨᱤ ᱡᱚᱛᱟᱢ ᱧᱮᱞ ᱠᱤᱱᱟ᱾ ᱱᱤᱛᱚᱜ ᱫᱚ ᱵᱟᱝᱟ, ᱢᱟᱱᱮ ᱢᱤᱫ ᱡᱚᱠᱷᱟ ᱚᱯᱚᱢᱟᱱ ᱮᱱᱟᱭ ᱢᱤᱫᱴᱟᱝ ᱦᱚᱲ ᱟᱨ ᱩᱱᱤ ᱫᱩᱥᱨᱟᱹ ᱠᱤ ᱩᱱᱤ ᱦᱚᱲ ᱴᱷᱮᱱᱮ ᱨᱩᱣᱟᱹᱲᱟᱭ? ᱚᱱᱠᱟ ᱛᱤᱥ ᱨᱮᱦᱚᱸ ᱵᱟᱭ ᱦᱩᱭᱩᱜᱼᱟ᱾ ᱢᱟᱱᱮ ᱦᱩᱰᱤᱧ ᱦᱩᱰᱤᱧ ᱛᱟᱯᱟᱢ ᱠᱟᱹᱭᱡᱟᱹ ᱠᱚᱜᱮ ᱥᱮᱬᱟ ᱤᱫᱤᱜ ᱠᱟᱱᱟ᱾ ᱛᱚ ᱠᱩᱲᱤ ᱜᱤᱫᱽᱨᱟᱹ ᱡᱮᱛᱮ ᱵᱮᱲᱮ ᱵᱤ ᱟᱯᱮ ᱞᱟᱭᱤᱯᱷ ᱯᱟᱨᱴᱱᱟᱨ ᱠᱚᱯᱮ ᱪᱩᱡᱽ ᱠᱚᱣᱟ, ᱩᱱᱟᱹᱜ ᱥᱚᱢᱚᱭ ᱫᱚ ᱮᱴᱞᱤᱥᱴ ᱟᱡᱟᱜ ᱵᱚᱰᱤ ᱞᱮᱝᱜᱩᱭᱮᱡᱽ, ᱟᱡᱟᱜ ᱥᱣᱟᱵᱷᱟᱵ, ᱢᱟᱱᱮ ᱟᱡᱟᱜ ᱤᱢᱳᱥᱚᱱᱟᱞ ᱤᱭᱟᱹ ᱠᱚ, ᱚᱱᱟ ᱠᱚᱨᱮ ᱦᱚᱸ ᱫᱷᱮᱭᱟᱱ ᱮᱢ ᱯᱮ᱾ ᱢᱟᱱᱮ ᱡᱟᱦᱟᱸ ᱠᱷᱟᱹᱞᱤ ᱞᱩᱠᱥ ᱟᱨ ᱟᱡᱟᱜ ᱤᱱᱠᱚᱢ ᱟᱨ ᱢᱟᱨᱟᱝ ᱚᱲᱟᱜ, ᱚᱱᱟ ᱫᱚ ᱟᱞᱚᱯᱮ ᱧᱮᱞᱟ᱾ ᱟᱨ ᱢᱤᱫᱴᱟᱝ ᱦᱩᱭᱩᱜ ᱠᱟᱱᱟ, ᱟᱹᱰᱤᱜᱟᱱ ᱠᱩᱲᱤ ᱜᱤᱫᱽᱨᱟᱹ ᱞᱟᱭᱤᱯᱷ ᱨᱮ ᱢᱟᱱᱮ ᱠᱮᱨᱤᱭᱚᱨ ᱤᱫᱤᱭᱟᱛᱮ ᱛᱤᱥ ᱨᱮᱦᱚᱸ ᱢᱳᱴᱤᱵᱷᱮᱥᱚᱱ ᱵᱟᱠᱚ ᱧᱟᱢᱟᱠᱚ, ᱠᱮᱨᱤᱭᱚᱨ ᱤᱫᱤᱭᱟᱛᱮ ᱩᱱᱠᱩ ᱛᱤᱥ ᱨᱮᱦᱚᱸ ᱥᱟᱯᱳᱨᱴ ᱵᱟᱠᱚ ᱧᱟᱢᱟᱠᱚ, ᱵᱚᱨᱚᱝ ᱩᱱᱠᱩ ᱫᱚ ᱰᱤᱢᱳᱴᱤᱵᱷᱮᱴ ᱠᱚᱣᱟ ᱠᱚ, ᱦᱮᱞᱟ, ᱚᱯᱥᱚᱱ ᱮᱢᱟᱛᱮ ᱠᱤ ᱟᱢ ᱢᱟ ᱵᱮᱥ ᱚᱲᱟᱜ ᱨᱮᱞᱮ ᱡᱟᱶᱟᱭ ᱢᱮᱭᱟ, ᱮᱢᱟᱱ ᱛᱮᱢᱟᱱ ᱞᱟᱹᱭᱟᱛᱮ᱾ ᱠᱤᱱᱛᱩ ᱠᱚᱲᱟ ᱜᱤᱫᱽᱨᱟᱹ ᱫᱚ, ᱢᱟᱱᱮ ᱡᱟᱦᱟᱸ ᱠᱷᱮᱛᱨᱚ ᱨᱮ ᱠᱩᱲᱤ ᱜᱤᱫᱽᱨᱟᱹ ᱫᱚ ᱰᱤᱢᱳᱴᱤᱵᱷᱮᱴ ᱠᱚᱣᱟ ᱠᱚ, ᱚᱱᱟ ᱠᱷᱮᱛᱨᱚ ᱨᱮ ᱠᱚᱲᱟ ᱜᱤᱫᱽᱨᱟᱹ ᱪᱮᱛᱟᱱ ᱨᱮᱫᱚ ᱯᱩᱨᱟᱹ ᱯᱨᱮᱥᱚᱨ᱾ ᱠᱤ ᱢᱮᱛᱟ ᱠᱚᱣᱟ ᱠᱚ, "ᱵᱮᱥ ᱯᱟᱲᱦᱟᱜ ᱢᱮ, ᱪᱟᱹᱠᱨᱤ ᱢᱮ, ᱵᱟᱠᱷᱟᱱ ᱵᱟᱹᱦᱩ ᱵᱟᱢ ᱧᱟᱢ ᱠᱚᱣᱟ᱾" ᱟᱨ ᱠᱩᱲᱤ ᱜᱤᱫᱽᱨᱟᱹ ᱠᱷᱟᱱ ᱫᱚᱠᱚ ᱢᱮᱛᱟ ᱠᱚᱣᱟ ᱠᱚ, "ᱚᱞ ᱯᱟᱲᱦᱟᱣ ᱛᱮ ᱪᱮᱫ ᱮᱢ ᱪᱤᱠᱟᱹᱭᱟ, ᱥᱮᱭ ᱛᱚ ᱱᱟᱦᱟᱜ ᱦᱮᱸᱫᱮ ᱴᱩᱠᱩᱡ ᱜᱮᱢ ᱜᱟᱥᱟᱣᱟ᱾" ᱛᱚ ᱱᱚᱜᱼᱚ ᱱᱚᱣᱟ ᱦᱩᱭᱩᱜ ᱠᱟᱱᱟ ᱰᱤᱢᱳᱴᱤᱵᱷᱮᱴ ᱠᱚᱣᱟ ᱠᱚ᱾ ᱠᱤᱱᱛᱩ ᱠᱩᱲᱤ ᱜᱤᱫᱽᱨᱟᱹ ᱠᱚ ᱡᱟᱦᱟᱸ ᱛᱤᱱᱟᱹᱜ ᱰᱤᱢᱳᱴᱤᱵᱷᱮᱴ ᱯᱮ ᱨᱮᱦᱚᱸ ᱠᱚ, ᱟᱯᱮ ᱢᱚᱱᱮ ᱢᱚᱱᱮ ᱛᱮᱜᱮ ᱠᱮᱨᱤᱭᱚᱨ ᱤᱫᱤᱭᱟᱛᱮ ᱢᱤᱫᱴᱟᱝ ᱠᱩᱠᱢᱩ ᱧᱮᱞ ᱯᱮ, ᱟᱯᱮ ᱪᱮᱫ ᱵᱮᱱᱟᱣ ᱥᱟᱱᱟᱭᱮᱫ ᱯᱮᱭᱟ᱾ ᱟᱨ ᱚᱲᱟᱜ ᱦᱚᱲᱟᱜ ᱦᱚᱸ ᱠᱟᱛᱷᱟ ᱫᱚᱦᱚᱭ ᱯᱮ, ᱚᱲᱟᱜ ᱨᱮᱱᱟᱜ ᱠᱟᱹᱢᱤ ᱦᱚᱸ ᱪᱮᱫᱚᱜ ᱯᱮ, ᱚᱱᱟ ᱥᱟᱶᱛᱮ ᱢᱟᱱᱮ ᱟᱯᱮ ᱞᱟᱭᱤᱯᱷ ᱨᱮ ᱪᱮᱫ ᱵᱮᱱᱟᱣ ᱥᱟᱱᱟᱭᱮᱫ ᱯᱮᱭᱟ, ᱚᱠᱚᱭ ᱦᱚᱸ ᱟᱯᱮ ᱫᱚ ᱵᱟᱠᱚ ᱢᱳᱴᱤᱵᱷᱮᱴ ᱯᱮᱭᱟ᱾ ᱟᱯᱮ ᱛᱮᱜᱮ ᱢᱳᱴᱤᱵᱷᱮᱴᱚᱜ ᱯᱮ, ᱟᱯᱮ ᱛᱮᱜᱮ ᱠᱮᱨᱤᱭᱚᱨ ᱵᱮᱱᱟᱣ ᱨᱮᱱᱟᱜ ᱠᱩᱠᱢᱩ ᱧᱮᱞ ᱯᱮ᱾ ᱛᱚ ᱱᱤᱛᱚᱜ ᱟᱯᱮ ᱴᱷᱮᱱ ᱥᱚᱢᱚᱭ ᱢᱮᱱᱟᱜ ᱜᱮᱭᱟ, ᱰᱟᱺᱜᱩᱣᱟᱹ ᱜᱮᱭᱟ ᱯᱮ᱾ ᱟᱨ ᱱᱤᱛᱚᱜ ᱡᱩᱫᱤ ᱟᱯᱮ ᱯᱮ ᱧᱮᱞᱟᱯᱮ, ᱱᱤᱛᱚᱜ ᱟᱹᱰᱤᱜᱟᱱ ᱤᱧᱤᱧ ᱧᱮᱞ ᱟᱠᱟᱫ ᱠᱚᱣᱟ, ᱢᱟᱱᱮ 30, 35, 45 ᱵᱚᱨᱥᱚ ᱨᱮᱱ ᱠᱩᱲᱤ ᱠᱚ, ᱩᱱᱠᱩ ᱠᱚ ᱱᱤᱛᱚᱜ ᱠᱮᱨᱤᱭᱚᱨ ᱤᱫᱤᱭᱟᱛᱮ ᱠᱚ ᱨᱤᱜᱽᱨᱮᱴ ᱮᱜᱼᱟ᱾ ᱤᱧ ᱡᱩᱫᱤ ᱩᱱᱟᱹᱜ ᱥᱚᱢᱚᱭ ᱦᱩᱱᱟᱹᱝ ᱡᱚᱠᱷᱚᱱ ᱯᱟᱲᱦᱟᱜ ᱥᱚᱢᱚᱭ ᱛᱟᱦᱮᱸ ᱠᱟᱱ ᱛᱤᱧᱟᱹ, ᱯᱟᱲᱦᱟᱣ ᱠᱚᱜ ᱟᱹᱧ, ᱤᱱᱟᱹ ᱠᱷᱟᱱ ᱫᱚ ᱱᱤᱛᱚᱜ ᱯᱟᱞᱮᱱ ᱱᱚᱣᱟ, ᱢᱟᱱᱮ ᱱᱚᱣᱟ ᱡᱟᱦᱟᱸ ᱤᱧᱟᱹᱜ ᱥᱤᱪᱩᱭᱮᱥᱚᱱ ᱠᱨᱤᱭᱮᱴ ᱟᱠᱟᱱᱟ, ᱚᱱᱟ ᱠᱷᱚᱱᱟᱜ ᱤᱧ ᱩᱰᱩᱠ ᱫᱟᱲᱮᱭᱟᱜ ᱠᱮᱭᱟ᱾ ᱟᱹᱰᱤᱜᱟᱱ ᱠᱚ ᱨᱤᱜᱽᱨᱮᱴᱟ᱾ ᱛᱚ ᱪᱮᱫᱟᱜ ᱟᱯᱮ ᱵᱷᱚᱵᱤᱥᱥᱚᱛ ᱨᱮᱯᱮ ᱨᱤᱜᱽᱨᱮᱴᱟ? ᱱᱤᱛᱚᱜ ᱠᱷᱚᱱ ᱜᱮ ᱪᱮᱥᱴᱟᱭ ᱯᱮ᱾ ᱛᱤᱱᱟᱹᱜ ᱜᱟᱱ ᱠᱷᱮᱛᱨᱚ ᱨᱮᱫᱚ ᱠᱩᱲᱤ ᱜᱤᱫᱽᱨᱟᱹ ᱦᱚᱲ ᱟᱹᱰᱤ ᱡᱳᱨ ᱠᱚ ᱵᱟᱪᱷᱟᱣ ᱠᱚᱣᱟ ᱠᱚ, ᱦᱚᱲᱟᱜ ᱵᱷᱩᱞ ᱟᱹᱰᱤᱜᱟᱱ ᱠᱚ ᱧᱮᱞᱟᱠᱚ᱾ ᱛᱚ ᱤᱧᱟᱹᱜ ᱢᱮᱱ ᱨᱮᱱᱟᱜ ᱠᱟᱛᱷᱟ ᱦᱩᱭᱩᱜ ᱠᱟᱱᱟ, ᱟᱵᱚ ᱦᱚᱲ ᱠᱚᱫᱚ ᱡᱷᱚᱛᱚ ᱢᱤᱢᱤᱫᱴᱟᱝ ᱢᱟᱱᱮ ᱜᱟᱹᱞᱛᱤ ᱨᱮᱱ ᱯᱩᱛᱞᱟᱹ ᱠᱟᱱᱟ ᱵᱚᱱ᱾ ᱡᱷᱚᱛᱚ ᱦᱚᱲ ᱜᱮ ᱠᱤᱪᱷᱤ ᱱᱟ ᱠᱤᱪᱷᱤ ᱜᱟᱹᱞᱛᱤ ᱫᱚ ᱛᱟᱦᱮᱱ ᱜᱮᱛᱟ ᱵᱚᱱᱟ, ᱜᱟᱞᱟᱛ ᱠᱟᱹᱢᱤ ᱜᱮᱭᱟ ᱵᱚᱱ᱾ ᱪᱮᱫᱟᱜ ᱥᱮ ᱟᱵᱚ ᱵᱷᱤᱛᱤᱨ ᱨᱮ ᱩᱱᱟᱹᱜ ᱜᱟᱱ ᱤᱢᱳᱥᱚᱱ ᱢᱮᱱᱟᱜᱼᱟ, ᱦᱮᱸ ᱥᱮ? ᱛᱚ ᱚᱱᱟ ᱤᱢᱳᱥᱚᱱ ᱠᱚ ᱤᱫᱤᱭᱟᱛᱮ ᱜᱮ ᱟᱵᱚ ᱢᱤᱢᱤᱫ ᱡᱚᱠᱷᱟ ᱵᱷᱩᱞ ᱜᱮᱭᱟ ᱵᱚᱱ᱾ ᱵᱷᱩᱞ ᱢᱟᱱᱮ ᱡᱷᱚᱛᱚ ᱦᱚᱲ ᱜᱮ, ᱤᱧ ᱵᱟᱹᱧ ᱞᱟᱹᱭᱮᱜᱼᱟ ᱠᱤ ᱤᱧ ᱫᱚ ᱵᱟᱹᱧ ᱜᱟᱹᱞᱛᱤᱭᱟ, ᱤᱧ ᱦᱚᱸᱧ ᱜᱟᱞᱟᱛ ᱜᱮᱭᱟ ᱚᱠᱟ ᱚᱠᱟ ᱠᱷᱮᱛᱨᱚ ᱨᱮᱫᱚ, ᱦᱮᱸ ᱥᱮ? ᱛᱚ ᱡᱷᱚᱛᱚ ᱦᱚᱲᱟᱜ ᱜᱮ ᱠᱤᱪᱷᱤ ᱱᱟ ᱠᱤᱪᱷᱤ ᱜᱟᱹᱞᱛᱤ ᱫᱚ ᱛᱟᱦᱮᱱ ᱜᱮᱭᱟ, ᱚᱠᱚᱭ ᱦᱚᱸ ᱛᱤᱥ ᱨᱮᱦᱚᱸ ᱡᱮ ᱯᱩᱨᱟᱹ ᱯᱟᱨᱯᱷᱮᱠᱴ ᱜᱮᱭᱟᱭ ᱚᱱᱠᱟ ᱫᱚ ᱵᱟᱝᱟ᱾ ᱛᱚ ᱠᱤᱪᱷᱤ ᱡᱟᱭᱜᱟ ᱨᱮᱫᱚ ᱟᱵᱚ ᱠᱤᱪᱷᱤ ᱯᱚᱨᱤᱥᱛᱷᱤᱛᱤ ᱥᱟᱢᱱᱟᱭᱟᱵᱚᱱ, ᱢᱟᱱᱮ ᱟᱵᱚ ᱥᱟᱞᱟᱜ ᱜᱟᱞᱟᱛ ᱦᱩᱭᱩᱜᱼᱟ, ᱠᱤ ᱟᱵᱚ ᱠᱚ ᱨᱚᱲ ᱜᱚᱫ ᱠᱟᱵᱚᱱᱟ᱾ ᱛᱚ ᱠᱤᱪᱷᱤ ᱠᱤᱪᱷᱤ ᱠᱷᱮᱛᱨᱚ ᱨᱮᱫᱚ ᱚᱱᱟ ᱠᱚᱦᱚᱸ ᱮᱠᱥᱮᱯᱴ ᱦᱩᱭᱩᱜ ᱜᱮᱭᱟ, ᱟᱨ ᱠᱤᱪᱷᱤ ᱠᱷᱮᱛᱨᱚ ᱨᱮᱫᱚ ᱨᱚᱲ ᱨᱩᱣᱟᱹᱲ ᱦᱚᱸ ᱦᱩᱭᱩᱜ ᱜᱮᱭᱟ᱾ ᱛᱚ ᱡᱷᱚᱛᱚᱱᱟᱜ ᱵᱮᱞᱮᱱᱥ ᱫᱚᱦᱚ ᱦᱩᱭ ᱟᱵᱚᱱᱟ᱾ ᱠᱤᱪᱷᱤ ᱠᱷᱮᱛᱨᱚ ᱨᱮᱫᱚ ᱟᱵᱚ ᱦᱚᱲ ᱠᱤᱪᱷᱤ ᱠᱟᱹᱢᱤ ᱫᱚᱵᱚᱱ ᱢᱟᱱᱟ ᱠᱚᱜᱮᱭᱟ, ᱟᱨ ᱠᱤᱪᱷᱤ ᱠᱷᱮᱛᱨᱚ ᱨᱮᱫᱚ ᱦᱚᱲᱟᱜ ᱤᱢᱳᱥᱚᱱ ᱫᱚᱦᱚ ᱞᱟᱹᱜᱤᱫ ᱛᱮ ᱟᱵᱚ ᱠᱟᱹᱢᱤ ᱦᱚᱸᱵᱚᱱ ᱠᱟᱹᱢᱤ ᱜᱮᱭᱟ᱾ ᱪᱮᱫᱟᱜ ᱥᱮ ᱱᱚᱝᱠᱟ ᱦᱩᱭᱩᱜᱼᱟ, ᱢᱤᱫᱴᱟᱝ ᱦᱚᱲ, ᱦᱮᱸ ᱥᱮ, ᱢᱤᱫᱴᱟᱝ ᱦᱚᱲ ᱟᱢ ᱢᱤᱫᱴᱟᱝ ᱠᱟᱛᱷᱟ ᱤᱢᱳᱥᱚᱱ ᱛᱮ, ᱚᱱᱟ ᱟᱡᱟᱜ ᱞᱟᱹᱭ ᱨᱮᱱᱟᱜ ᱩᱫᱽᱫᱮᱥᱥᱚ ᱫᱚ ᱵᱟᱭ ᱛᱟᱦᱮᱸ ᱠᱟᱱ ᱛᱟᱭᱟ, ᱠᱤᱱᱛᱩ ᱟᱡ ᱢᱤᱫᱴᱟᱝ ᱡᱟᱭᱜᱟ ᱨᱮ ᱨᱟᱹᱜᱤ ᱞᱮᱱ ᱛᱟᱦᱮᱱᱟᱭ ᱟᱨᱮ ᱞᱟᱹᱭ ᱜᱚᱫ ᱠᱟᱜᱼᱟᱭ᱾ ᱛᱚ ᱢᱤᱢᱤᱫ ᱡᱚᱠᱷᱟ ᱫᱚ ᱱᱚᱝᱠᱟ ᱦᱚᱸᱵᱚᱱ ᱤᱭᱟᱹᱭ ᱜᱮᱭᱟ ᱡᱮ ᱱᱩᱭ ᱦᱚᱲ ᱱᱚᱣᱟᱭ ᱵᱷᱩᱞ ᱠᱮᱜᱼᱟᱭ, ᱛᱚ ᱟᱡ ᱪᱮᱫ ᱠᱷᱟᱹᱛᱤᱨ ᱱᱚᱣᱟᱭ ᱵᱷᱩᱞ ᱠᱮᱜᱼᱟᱭ, ᱟᱨ ᱡᱩᱫᱤ ᱤᱧ ᱚᱱᱟ ᱥᱤᱪᱩᱭᱮᱥᱚᱱ ᱨᱤᱧ ᱛᱟᱦᱮᱸ ᱠᱚᱜᱼᱟ ᱦᱩᱱᱟᱹᱝ ᱤᱧ ᱪᱮᱫ ᱤᱧ ᱪᱤᱠᱟᱹ ᱠᱮᱭᱟ? ᱛᱚ ᱢᱤᱢᱤᱫ ᱡᱚᱠᱷᱟ ᱫᱚ ᱦᱚᱲᱟᱜ ᱥᱤᱪᱩᱭᱮᱥᱚᱱ ᱨᱮ ᱟᱵᱚ ᱛᱟᱦᱮᱸ ᱟᱛᱮ ᱦᱚᱸ ᱧᱮᱞ ᱦᱩᱭ ᱟᱵᱚᱱ ᱜᱮᱭᱟ, ᱱᱩᱭ ᱱᱚᱣᱟ ᱠᱷᱟᱹᱛᱤᱨ ᱯᱟᱞᱮᱱ ᱪᱚᱝ ᱱᱚᱝᱠᱟᱭ ᱨᱚᱲ ᱠᱮᱜᱼᱟᱭ᱾ ᱛᱚ ᱢᱤᱢᱤᱫ ᱡᱚᱠᱷᱟ ᱫᱚ ᱵᱚᱫᱚᱞ ᱦᱚᱸ ᱦᱩᱭ ᱟᱵᱚᱱ ᱜᱮᱭᱟ, ᱟᱵᱚ ᱦᱚᱸ ᱦᱚᱲ ᱞᱮᱠᱟ, ᱟᱵᱚ ᱦᱚᱸᱵᱚᱱ ᱦᱚᱲ ᱠᱟᱱᱟ, ᱟᱵᱚ ᱦᱚᱸ ᱦᱚᱲ ᱞᱮᱠᱟ ᱵᱚᱱ ᱜᱟᱹᱞᱛᱤ ᱮᱢᱟᱱ ᱜᱮᱭᱟ᱾ ᱛᱚ ᱛᱤᱥ ᱨᱮᱦᱚᱸ ᱱᱤᱡᱮ ᱠᱚᱫᱚ ᱯᱟᱨᱯᱷᱮᱠᱴ ᱵᱟᱵᱚ ᱵᱷᱟᱹᱵᱤᱜᱼᱟ᱾ ᱛᱚ ᱪᱚᱞᱚ, ᱥᱚᱵᱩᱫᱤᱱ ᱮᱱᱟᱞᱤᱥᱤᱥ ᱟᱵᱚᱱ, ᱤᱧ ᱪᱮᱫ ᱤᱧ ᱵᱷᱩᱞ ᱠᱮᱜᱼᱟ, ᱪᱮᱫ ᱵᱟᱹᱧ ᱵᱷᱩᱞ ᱠᱟᱜᱼᱟ, ᱟᱨ ᱵᱟᱝᱠᱷᱟᱱ ᱡᱩᱫᱤ ᱡᱟᱦᱟᱸᱭ ᱤᱢᱳᱥᱚᱱᱟᱞ ᱟᱢ ᱪᱮᱛᱟᱱ ᱨᱮ ᱵᱞᱮᱠᱢᱮᱞ ᱮᱫ ᱢᱮᱭᱟᱭ, ᱛᱚᱠᱷᱚᱱ ᱫᱚ ᱢᱤᱫ ᱡᱚᱠᱷᱟ ᱫᱚ ᱩᱭᱦᱟᱹᱨ ᱧᱚᱜᱽ ᱢᱮ ᱠᱤ ᱱᱤᱛᱚᱜ ᱡᱩᱫᱤ ᱤᱧ ᱱᱚᱣᱟᱧ ᱠᱟᱹᱢᱤᱭᱟ, ᱤᱱ ᱠᱮᱥ ᱤᱱ ᱯᱷᱤᱭᱩᱪᱟᱨ ᱨᱮ ᱤᱧ ᱥᱟᱞᱟᱜ ᱪᱮᱫ ᱦᱩᱭᱩᱜᱼᱟ, ᱱᱚᱣᱟ ᱨᱮᱱᱟᱜ ᱯᱚᱨᱤᱬᱟᱢ ᱪᱮᱫ ᱤᱧ ᱧᱟᱢᱟ᱾ ᱛᱚ ᱩᱭᱦᱟᱹᱨ ᱟᱹᱪᱩᱨ ᱟᱛᱮ ᱜᱮ ᱠᱟᱹᱢᱤ ᱜᱮ ᱵᱷᱟᱹᱜᱤ᱾ ᱛᱚ ᱞᱟᱹᱭ ᱞᱮᱠᱷᱟᱱ ᱢᱟ ᱟᱹᱰᱤᱜᱟᱱ ᱠᱟᱛᱷᱟ ᱩᱰᱩᱠᱚᱜ ᱜᱮᱭᱟ, ᱟᱨ ᱛᱮᱦᱮᱧᱟᱜ ᱵᱷᱤᱰᱤᱭᱳ ᱨᱮᱫᱚ ᱱᱤᱱᱟᱹᱜ ᱜᱤᱧ ᱞᱟᱹᱭᱟᱯᱮ ᱛᱟᱵᱚᱱᱟ᱾ ᱛᱚ ᱠᱩᱲᱤ ᱜᱤᱫᱽᱨᱟᱹ ᱠᱚ ᱥᱚᱵᱩ ᱵᱮᱲᱟ ᱫᱷᱮᱭᱟᱱ ᱫᱚᱦᱚᱭ ᱯᱮ ᱠᱤ ᱡᱟᱦᱟᱱᱟᱜ ᱫᱚ ᱡᱟᱦᱟᱸ ᱜᱚᱫᱚᱜ ᱜᱮ ᱞᱟᱭᱤᱯᱷ ᱨᱮ, ᱟᱨ ᱡᱩᱫᱤ ᱤᱧ ᱥᱩᱡᱳᱜᱽ ᱤᱧ ᱧᱟᱢᱮᱫ ᱜᱮᱭᱟ, ᱥᱚᱢᱚᱭᱤᱧ ᱧᱟᱢᱮᱫ ᱜᱮᱭᱟ, ᱥᱩᱵᱤᱫᱷᱟᱧ ᱧᱟᱢᱮᱫ ᱜᱮᱭᱟ ᱤᱧᱟᱹᱜ ᱠᱮᱨᱤᱭᱚᱨ ᱵᱮᱱᱟᱣ ᱨᱮᱱᱟᱜ, ᱛᱚᱠᱷᱚᱱ ᱫᱚ ᱚᱱᱟ ᱫᱚ ᱛᱤᱥ ᱨᱮᱦᱚᱸ ᱛᱤ ᱠᱷᱚᱱ ᱫᱚ ᱟᱞᱚᱧ ᱥᱮᱱ ᱦᱚᱪᱚᱣᱟᱜ ᱢᱟ᱾ ᱟᱨ ᱥᱚᱵᱩ ᱵᱮᱲᱟ ᱦᱚᱲ ᱫᱚ ᱱᱟᱦᱟᱜ ᱵᱟᱭ ᱢᱮᱛᱟᱢᱟᱭ ᱠᱮᱨᱤᱭᱚᱨ ᱵᱮᱱᱟᱣ ᱫᱚ᱾ ᱱᱤᱡᱮ ᱱᱤᱡᱮ ᱛᱮᱜᱮ ᱟᱢᱟᱜ ᱱᱤᱛᱚᱜᱟᱜ ᱠᱟᱛᱷᱟ ᱩᱭᱦᱟᱹᱨ ᱢᱮ, ᱵᱷᱚᱵᱤᱥᱥᱚᱛ ᱨᱮᱱᱟᱜ ᱠᱟᱛᱷᱟ ᱩᱭᱦᱟᱹᱨ ᱢᱮ᱾ ᱱᱤᱛᱚᱜ ᱱᱚᱝᱠᱟ ᱢᱤᱱᱟᱹᱧᱟ, ᱵᱷᱚᱵᱤᱥᱥᱚᱛ ᱨᱮ ᱡᱩᱫᱤ ᱱᱚᱝᱠᱟ ᱦᱩᱭᱩᱜᱼᱟ ᱤᱧ ᱥᱟᱞᱟᱜ, ᱛᱚᱠᱷᱚᱱ ᱪᱮᱫ ᱤᱧ ᱪᱤᱠᱟᱹᱭᱟ? ᱚᱱᱟ ᱠᱚ ᱡᱷᱚᱛᱚ ᱩᱭᱦᱟᱹᱨ ᱟᱹᱪᱩᱨ ᱟᱛᱮ ᱟᱢ ᱟᱢᱟᱜ ᱯᱷᱟᱭᱥᱞᱟ ᱦᱟᱛᱟᱣ ᱢᱮ, ᱟᱢᱟᱜ ᱞᱟᱭᱤᱯᱷ ᱚᱠᱟ ᱰᱤᱨᱮᱠᱥᱚᱱ ᱛᱮᱢ ᱤᱫᱤᱭᱟ ᱚᱱᱟ ᱰᱤᱨᱮᱠᱥᱚᱱ ᱪᱩᱡᱽ ᱢᱮ᱾ ᱟᱨ ᱡᱩᱫᱤ ᱟᱢᱟᱜ ᱞᱟᱭᱤᱯᱷ ᱨᱮ ᱚᱠᱚᱭ ᱥᱟᱯᱳᱨᱴᱚᱨ ᱢᱮᱱᱟᱭ ᱠᱷᱟᱱ ᱵᱮᱥ ᱠᱟᱛᱷᱟ, ᱟᱨ ᱵᱟᱝᱠᱷᱟᱱ ᱫᱚ ᱟᱢᱤᱡ ᱥᱟᱯᱳᱨᱴᱚᱨ ᱟᱢ ᱜᱮ ᱵᱮᱱᱟᱜ ᱢᱮ, ᱢᱟᱱᱮ ᱤᱢᱳᱥᱚᱱᱟᱞᱤ ᱥᱟᱯᱳᱨᱴᱚᱨ᱾ ᱟᱨ ᱯᱩᱭᱥᱟᱹ ᱴᱟᱠᱟ ᱯᱩᱭᱥᱟᱹ ᱠᱟᱛᱷᱟ ᱢᱟ ᱵᱟᱭ ᱞᱟᱹᱭᱚᱜᱚᱜᱼᱟᱭ, ᱟᱵᱚ ᱢᱟ ᱨᱮᱸᱜᱮᱡ ᱫᱩᱠᱷᱤ ᱦᱚᱲ, ᱛᱤᱱ ᱥᱚᱢᱚᱭ ᱴᱟᱠᱟ ᱯᱩᱭᱥᱟᱹ ᱵᱚᱱ ᱧᱟᱢᱟ, ᱛᱤᱱ ᱥᱚᱢᱚᱭ ᱫᱚ ᱵᱟᱵᱚ ᱧᱟᱢᱟ᱾ ᱡᱩᱫᱤ ᱢᱚᱱᱤ ᱤᱫᱤᱭᱟᱛᱮ ᱡᱟᱦᱟᱱᱟᱜ ᱯᱨᱚᱵᱞᱮᱢ ᱠᱷᱟᱹᱛᱤᱨ ᱟᱢ ᱠᱮᱨᱤᱭᱚᱨ ᱵᱟᱢ ᱵᱮᱱᱟᱣ ᱫᱟᱲᱮᱭᱟᱜ ᱠᱟᱱᱟ, ᱛᱚᱠᱷᱚᱱ ᱫᱚ ᱟᱢ ᱞᱟᱭᱤᱯᱷ ᱨᱮ ᱡᱟᱦᱟᱱᱟᱜ ᱥᱠᱤᱞ ᱪᱮᱫᱚᱜ ᱢᱮ, ᱡᱮᱢᱚᱱ ᱡᱟᱦᱟᱸ ᱛᱤᱥᱚᱜ ᱞᱟᱭᱤᱯᱷ ᱨᱮ ᱟᱢᱟᱜ ᱠᱟᱹᱢᱤ ᱨᱮ ᱞᱟᱜᱟᱜ ᱢᱮ᱾ ᱠᱷᱟᱹᱞᱤ ᱚᱞ ᱯᱟᱲᱦᱟᱣ ᱛᱮ ᱪᱟᱹᱠᱨᱤᱭᱟᱛᱮ ᱜᱮ ᱤᱱᱰᱤᱯᱮᱱᱰᱮᱱᱴ ᱢᱮᱱᱟᱜᱼᱟ ᱚᱱᱠᱟ ᱢᱟ ᱵᱟᱝᱟ᱾ ᱟᱵᱚ ᱞᱟᱭᱤᱯᱷ ᱨᱮ ᱟᱹᱰᱤᱜᱟᱱ ᱥᱠᱤᱞᱥ ᱢᱮᱱᱟᱜ ᱜᱮᱛᱟᱵᱚᱱᱟ, ᱢᱟᱱᱮ ᱟᱹᱰᱤᱜᱟᱱ ᱡᱤᱱᱤᱥ ᱱᱤᱛᱚᱜ ᱤᱭᱩᱴᱩᱵᱽ ᱠᱚ ᱢᱮᱱᱟᱜᱼᱟ, ᱚᱱᱟ ᱠᱚᱨᱮ ᱦᱚᱸ ᱟᱹᱰᱤᱜᱟᱱ ᱡᱤᱱᱤᱥᱮ ᱟᱲᱟᱜᱮᱜᱼᱟ᱾ ᱚᱱᱟ ᱠᱚ ᱢᱟᱱᱮ ᱡᱮᱢᱚᱱ ᱰᱤᱡᱟᱭᱤᱱ ᱵᱟᱜᱮᱨᱟ, ᱯᱮᱱᱴᱤᱝ ᱢᱟ ᱚᱱᱠᱟ ᱟᱵᱚ ᱵᱟᱵᱚ ᱪᱟᱹᱞᱩ ᱫᱟᱲᱮᱭᱟᱜᱼᱟ ᱟᱹᱛᱩ ᱫᱤᱥᱚᱢ ᱨᱮ ᱛᱟᱦᱮᱸ ᱠᱟᱛᱮ, ᱥᱤᱞᱟᱹᱭ ᱠᱟᱴᱟᱭ ᱢᱟᱵᱚᱱ ᱫᱟᱲᱮᱭᱟᱜ ᱜᱮᱭᱟ, ᱤᱱᱟᱹ ᱠᱚᱨᱮ ᱦᱚᱸ ᱪᱮᱫ ᱠᱚᱜ ᱯᱮ᱾ ᱛᱚ ᱪᱚᱞᱚ, ᱛᱮᱦᱮᱧᱟᱜ ᱵᱷᱤᱰᱤᱭᱳ ᱨᱮᱫᱚ ᱤᱱᱟᱹᱜ ᱜᱤᱧ ᱢᱮᱛᱟ ᱟᱯᱮ ᱛᱟᱵᱚᱱᱟ᱾ ᱟᱨ ᱡᱩᱫᱤ ᱱᱟᱦᱟᱜ ᱯᱮ ᱠᱩᱥᱤᱭᱟᱜ ᱠᱷᱟᱱ, ᱞᱟᱭᱤᱠ, ᱥᱮᱭᱟᱨ, ᱥᱟᱵᱥᱠᱨᱟᱭᱤᱵ ᱫᱚ ᱟᱞᱚᱯᱮ ᱦᱤᱲᱤᱧᱟ᱾ ᱟᱨ ᱤᱧᱟᱹᱜ ᱵᱷᱤᱰᱤᱭᱳ ᱠᱳᱣᱟᱞᱤᱴᱤ ᱟᱨ ᱥᱟᱣᱩᱱᱰ ᱠᱳᱣᱟᱞᱤᱴᱤ ᱞᱟᱹᱜᱤᱫ ᱫᱚ ᱤᱠᱟᱹᱧ ᱠᱷᱚᱡᱚᱜ ᱠᱟᱱᱟ᱾ ᱟᱨ ᱡᱮᱦᱮᱛᱩ ᱱᱤᱛᱚᱜ ᱟᱵᱚ ᱥᱴᱟᱨᱴᱤᱝ ᱨᱮᱜᱮ ᱢᱮᱱᱟᱜ ᱵᱚᱱᱟ ᱟᱵᱚ ᱦᱚᱸ, ᱛᱚ ᱟᱜᱟᱢᱤ ᱫᱤᱱ ᱨᱮ ᱱᱚᱣᱟ ᱠᱚᱫᱚ ᱱᱟᱦᱟᱜ ᱵᱚᱱ ᱥᱩᱫᱷᱨᱟᱹᱣ ᱜᱮᱭᱟ᱾ ᱛᱚ ᱥᱟᱱᱟᱢ ᱠᱚᱜᱮ ᱡᱚᱦᱟᱨ, ᱟᱨ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾